ᱵᱚᱭᱦᱟ ᱠᱚ, ᱛᱮᱦᱮᱧᱟᱜ ᱱᱚᱣᱟ ᱱᱤᱨᱚᱲ ᱡᱤᱣᱤ ᱯᱨᱳᱜᱨᱟᱢ ᱨᱮ ᱢᱤᱫᱴᱤᱡ ᱰᱤᱥᱠᱟᱥᱚᱱ ᱨᱮᱱᱟᱜ ᱪᱮᱯᱴᱟᱨ ᱵᱟᱝᱠᱷᱟᱱ ᱟᱯᱮ ᱠᱚ ᱥᱟᱶᱛᱮ ᱞᱟᱹᱯᱟᱹᱭ ᱪᱮᱯᱮᱫ ᱟᱨ ᱜᱟᱞᱚᱪ ᱞᱮᱠᱟᱱ ᱪᱮᱯᱴᱟᱨ ᱟᱹᱞᱤᱧ ᱞᱤᱧ ᱟᱹᱜᱩ ᱟᱠᱟᱫᱼᱟ᱾ ᱚᱱᱟ ᱦᱩᱭᱱᱟ ᱟᱵᱚᱣᱟᱜ ᱞᱤᱵᱟᱨ ᱨᱮᱱᱟᱜ ᱛᱤᱱᱟᱹᱜ ᱜᱟᱱ ᱰᱤᱡᱤᱡᱽ, ᱞᱤᱵᱟᱨ ᱨᱮᱱᱟᱜ ᱛᱤᱱᱟᱹᱜ ᱜᱟᱱ ᱵᱮᱢᱟᱨ ᱵᱤᱥᱚᱭ ᱛᱮᱵᱚ ᱜᱟᱞᱚᱪᱟ ᱟᱨ ᱵᱚ ᱞᱟᱹᱯᱟᱹᱭᱟ᱾ ᱟᱨ ᱦᱩᱭ ᱫᱟᱲᱮᱭᱟᱜᱼᱟ ᱟᱹᱞᱤᱧ ᱥᱮᱫ ᱠᱷᱚᱱ ᱡᱩᱫᱤ ᱪᱮᱦᱨᱟ ᱫᱷᱟᱨᱟ ᱵᱟᱹᱞᱤᱧ ᱞᱟᱹᱭ ᱫᱟᱲᱮᱭᱟᱜᱼᱟ, ᱮᱱᱠᱷᱟᱱ ᱟᱯᱮ ᱠᱚ ᱠᱚᱢᱮᱱᱴ ᱢᱮᱱᱴ ᱛᱷᱨᱩ ᱛᱮᱦᱚᱸ ᱯᱮ ᱞᱟᱹᱭ ᱫᱟᱲᱮᱭᱟᱜ ᱜᱮᱭᱟ᱾ ᱟᱨ ᱱᱚᱣᱟ ᱱᱤᱨᱚᱲ ᱡᱤᱣᱤ ᱯᱨᱳᱜᱨᱟᱢ ᱫᱚ ᱟᱵᱚᱣᱟᱜ ᱢᱟᱱᱮ ᱢᱚᱱᱮ ᱡᱤᱣᱤ ᱱᱤᱨᱚᱲ ᱟᱨ ᱨᱟᱹᱥᱠᱟᱹ ᱫᱚᱦᱚ ᱥᱟᱶᱛᱮ ᱟᱨ ᱨᱩᱣᱟᱹ ᱨᱟᱵᱟᱝ ᱟᱨ ᱵᱟᱝ ᱦᱚᱲᱢᱚ ᱨᱮᱱᱟᱜ ᱵᱮᱵᱟᱹᱲᱤᱡ ᱡᱤᱱᱤᱥ ᱠᱚ ᱪᱮᱫ ᱞᱮᱠᱟ ᱨᱮᱵᱚ ᱥᱟᱞᱟ ᱚᱰᱚᱠ ᱫᱟᱲᱮᱭᱟᱜᱼᱟ, ᱟᱨ ᱵᱟᱝᱠᱷᱟᱱ ᱰᱟᱠᱴᱚᱨ ᱚᱲᱟᱜ ᱪᱟᱞᱟᱣ ᱠᱟᱛᱮ ᱰᱟᱠᱴᱚᱨ ᱴᱷᱤᱠ ᱠᱚ ᱨᱟᱱᱮᱫ ᱵᱚᱱᱟ ᱪᱮ ᱵᱟᱠᱚ ᱨᱟᱱᱮᱫ ᱵᱚᱱᱟ, ᱪᱮᱫ ᱛᱟᱵᱚ ᱴᱨᱚᱵᱚᱞᱚᱜ ᱠᱟᱱᱟ ᱪᱮᱫ ᱫᱚ ᱵᱟᱝᱟ, ᱪᱮᱫ ᱞᱮᱠᱟ ᱪᱮᱫ ᱪᱮᱫ ᱚᱥᱩᱵᱤᱫᱷᱟ ᱞᱮᱱᱠᱷᱟᱱ ᱚᱠᱟ ᱪᱮᱫ ᱦᱚᱲᱢᱚ ᱨᱮ ᱵᱟᱹᱲᱤᱡ ᱛᱟᱦᱮᱱ ᱠᱟᱱᱟ, ᱚᱱᱟ ᱱᱚᱣᱟ ᱯᱨᱳᱜᱨᱟᱢ ᱨᱮᱱᱟᱜ ᱠᱩᱠᱢᱩ ᱟᱨ ᱞᱟᱹᱯᱟᱹᱭ ᱛᱮ ᱱᱚᱣᱟ ᱡᱤᱱᱤᱥ ᱵᱚ ᱵᱟᱰᱟᱭ ᱡᱚᱝᱟ᱾ ᱟᱨ ᱱᱚᱣᱟ ᱜᱮ ᱱᱚᱣᱟ ᱯᱨᱳᱜᱨᱟᱢ ᱨᱮᱱᱟᱜ ᱠᱩᱠᱢᱩ ᱫᱚ ᱛᱟᱦᱮᱱ ᱠᱟᱱᱟ᱾ ᱛᱚ ᱛᱮᱦᱮᱧᱟᱜ ᱪᱮᱯᱴᱟᱨ ᱦᱩᱭᱱᱟ ᱞᱤᱵᱟᱨ ᱨᱮ ᱛᱤᱱᱟᱹᱜ ᱯᱨᱚᱠᱟᱨ ᱟᱡᱟᱨ ᱟᱨ ᱵᱟᱝᱠᱷᱟᱱ ᱵᱮᱢᱟᱨ ᱟᱨ ᱰᱤᱡᱤᱡᱽ ᱛᱟᱵᱚ ᱛᱮᱭᱟᱨ, ᱢᱟᱱᱮ ᱵᱮᱱᱟᱜ ᱠᱟᱱᱟ ᱟᱨ ᱵᱟᱝᱠᱷᱟᱱ ᱚᱸᱰᱮ ᱵᱟᱥᱟ ᱛᱟᱦᱮᱱ ᱠᱟᱱᱟ, ᱟᱨ ᱱᱚᱣᱟ ᱨᱮᱱᱟᱜ ᱪᱮᱫ ᱪᱮᱫ ᱥᱤᱢᱴᱚᱢᱥ, ᱞᱚᱠᱠᱷᱚᱱ ᱠᱚ ᱚᱠᱟ ᱞᱮᱠᱟ, ᱚᱱᱟ ᱵᱤᱥᱚᱭ ᱠᱚ ᱛᱮᱦᱮᱧ ᱞᱤᱧ ᱞᱟᱹᱭ ᱥᱚᱫᱚᱨᱮᱫᱼᱟ᱾ ᱡᱚᱛᱚ ᱠᱷᱚᱱ ᱢᱟᱲᱟᱝ ᱨᱮ ᱞᱤᱵᱟᱨ ᱨᱮᱱᱟᱜ ᱵᱟᱭᱤᱞ ᱰᱚᱠᱴ ᱰᱤᱡᱤᱡᱽ ᱟᱨ ᱵᱟᱝ ᱵᱟᱭᱤᱞ ᱰᱚᱠᱴ ᱰᱤᱥᱚᱨᱰᱟᱨ ᱞᱤᱧ ᱞᱟᱹᱭᱮᱫᱼᱟ᱾ ᱛᱚ ᱱᱚᱣᱟ ᱞᱟᱹᱭ ᱢᱟᱲᱟᱝ ᱨᱮ ᱟᱵᱚ ᱵᱟᱰᱟᱭ ᱫᱚᱨᱠᱟᱨ ᱡᱮ ᱵᱟᱭᱤᱞ ᱰᱚᱠᱴ ᱢᱟᱱᱮ ᱫᱚ ᱪᱮᱫ ᱠᱟᱱᱟ᱾ ᱵᱟᱭᱤᱞ ᱦᱩᱭᱱᱟ ᱞᱤᱵᱟᱨ ᱠᱷᱚᱱ ᱡᱟᱦᱟᱸ ᱟᱵᱚᱣᱟᱜ ᱰᱟᱭᱡᱮᱥᱴᱤᱵᱷ ᱡᱩᱥ, ᱜᱮᱥᱴᱨᱤᱠ ᱡᱩᱥ, ᱟᱨ ᱵᱟᱝᱠᱷᱟᱱ ᱫᱚ ᱡᱟᱦᱟᱸ ᱟᱵᱚ ᱩᱲᱤᱭᱟ ᱛᱮᱫᱚ ᱠᱚ ᱢᱮᱱᱟ ᱯᱟᱪᱚᱠ ᱨᱚᱥ, ᱟᱨ ᱦᱤᱱᱫᱤ ᱛᱮᱦᱚᱸ ᱯᱟᱞᱮ ᱚᱱᱠᱟ ᱫᱷᱟᱨᱟ ᱜᱮᱠᱚ ᱢᱮᱱᱟ᱾ ᱡᱟᱦᱟᱸ ᱡᱷᱟᱨᱟᱜᱼᱟ ᱞᱤᱵᱟᱨ ᱠᱷᱚᱱ, ᱜᱟᱞ ᱵᱞᱟᱰᱟᱨ ᱨᱮ ᱪᱟᱞᱟᱣ ᱛᱮ ᱛᱟᱺᱜᱤ ᱫᱚᱦᱚ ᱠᱟᱜᱼᱟᱭ ᱛᱤᱱ ᱡᱚᱦᱚᱜ ᱟᱵᱚ ᱡᱚᱢᱟ ᱵᱚ, ᱟᱨ ᱡᱚᱢ ᱞᱮᱠᱷᱟᱱ ᱵᱚ, ᱜᱟᱞ ᱵᱞᱟᱰᱟᱨ ᱫᱚ ᱢᱤᱫᱴᱤᱡ ᱵᱟᱥ ᱥᱴᱮᱱᱰ ᱞᱮᱠᱟᱱᱟᱜ ᱡᱤᱱᱤᱥ ᱠᱟᱱᱟ᱾ ᱚᱸᱰᱮ ᱱᱚᱣᱟ ᱵᱟᱭᱤᱞᱥ ᱪᱟᱞᱟᱣ ᱛᱮ ᱛᱟᱦᱮᱱᱟ, ᱟᱨ ᱟᱵᱚ ᱡᱚᱢ ᱡᱤᱱᱤᱥ ᱵᱚ ᱡᱚᱢ ᱞᱮᱠᱷᱟᱱ ᱜᱟᱞ ᱵᱞᱟᱰᱟᱨ ᱠᱷᱚᱱ ᱚᱱᱟ ᱫᱚ ᱟᱵᱚᱣᱟᱜ ᱡᱚᱢ ᱡᱤᱱᱤᱥ ᱥᱟᱞᱟᱜ ᱪᱟᱞᱟᱣ ᱛᱮ ᱢᱮᱥᱟᱜᱼᱟ᱾ ᱮᱱᱠᱷᱟᱱ ᱱᱚᱣᱟ ᱵᱟᱭᱤᱞ ᱪᱮᱫ ᱠᱟᱱᱟ? ᱵᱟᱭᱤᱞ ᱫᱚ ᱦᱩᱭᱱᱟ ᱢᱤᱫᱴᱤᱡ ᱰᱟᱭᱡᱮᱥᱴᱤᱵᱷ ᱡᱩᱥ ᱠᱟᱱᱟ, ᱰᱟᱭᱡᱮᱥᱴᱤᱵᱷ ᱮᱱᱡᱟᱭᱤᱢ ᱞᱮᱠᱟᱱᱟᱜ ᱠᱟᱱᱟ, ᱟᱨ ᱵᱟᱝᱠᱷᱟᱱ ᱚᱱᱟ ᱫᱚ ᱯᱟᱪᱚᱠ ᱨᱚᱥ ᱵᱚ ᱢᱮᱱᱟ, ᱚᱱᱟ ᱠᱟᱱᱟ᱾ ᱛᱚ ᱢᱩᱨᱩᱠ ᱵᱷᱟᱥᱟ ᱛᱮ ᱢᱮᱱ ᱞᱮᱠᱷᱟᱱ, ᱫᱮᱦᱟᱛᱤ ᱵᱷᱟᱥᱟ ᱛᱮ ᱢᱮᱱ ᱞᱮᱠᱷᱟᱱ, ᱦᱟᱺᱰᱤ ᱡᱟᱦᱟᱸ ᱞᱮᱠᱟ ᱴᱩᱠᱩᱡ ᱨᱮᱵᱚ ᱫᱚᱦᱚᱭᱟ, ᱴᱩᱠᱩᱡ ᱫᱚ ᱛᱟᱵᱚ ᱞᱟᱡ ᱠᱟᱱ ᱠᱷᱟᱱ, ᱦᱟᱺᱰᱤ ᱫᱟᱠᱟ ᱫᱚ ᱦᱩᱭᱱᱟ ᱡᱚᱢ ᱡᱤᱱᱤᱥ, ᱚᱱᱟ ᱨᱮᱱᱟᱜ ᱡᱟᱦᱟᱸ ᱚᱨᱱᱚ ᱟᱵᱚᱣᱟᱜ ᱞᱟᱡ ᱵᱷᱤᱛᱤᱨ ᱨᱮ ᱵᱚᱞᱚᱜᱚᱜ ᱠᱟᱱᱟ, ᱚᱱᱟ ᱠᱟᱱᱟ ᱫᱟᱠᱟ᱾ ᱟᱨ ᱴᱩᱠᱩᱡ ᱫᱚ ᱦᱩᱭᱱᱟ ᱛᱟᱵᱚ ᱞᱟᱡ᱾ ᱟᱨ ᱚᱸᱰᱮ ᱵᱟᱭᱤᱞᱥ ᱫᱚ ᱦᱩᱭᱩᱜ ᱠᱟᱱᱟ ᱨᱟᱹᱱᱩ, ᱡᱟᱦᱟᱸ ᱨᱟᱹᱱᱩ ᱦᱟᱺᱰᱤ ᱫᱟᱠᱟ ᱨᱮ ᱢᱮᱞᱟᱜᱼᱟ, ᱢᱮᱥᱟᱜᱼᱟ, ᱚᱱᱟ ᱥᱟᱞᱟᱜ ᱯᱷᱮᱴᱟᱜᱼᱟ᱾ ᱯᱷᱮᱴᱟᱣ ᱞᱮᱱᱠᱷᱟᱱ ᱦᱟᱺᱰᱤ ᱫᱟᱠᱟ ᱛᱮᱫ ᱚᱱᱟ ᱰᱤᱡᱚᱞᱵᱷᱟ, ᱰᱤᱡᱚᱞᱵᱷ ᱠᱟᱛᱮᱫ ᱮ ᱱᱚᱨᱚᱢ ᱦᱚᱪᱚᱭᱟ᱾ ᱱᱚᱨᱚᱢᱟᱭ, ᱱᱚᱝᱠᱟᱭ ᱱᱚᱨᱚᱢᱟ, ᱟᱨ ᱚᱱᱟ ᱦᱟᱺᱰᱤ ᱫᱟᱠᱟ ᱠᱷᱚᱱ ᱡᱷᱟᱨ ᱨᱟᱥᱟ ᱚᱰᱚᱠᱚᱜᱼᱟ, ᱡᱟᱦᱟᱸ ᱠᱚ ᱢᱮᱛᱟᱜ ᱠᱟᱱᱟ ᱛᱟᱝ ᱦᱟᱺᱰᱤ᱾ ᱟᱨ ᱱᱚᱣᱟ ᱛᱟᱝ ᱦᱟᱺᱰᱤ ᱞᱮᱠᱟ ᱟᱵᱚᱣᱟᱜ ᱫᱟᱠᱟ, ᱢᱟᱱᱮ ᱦᱟᱺᱰᱤ ᱴᱩᱠᱩᱡ ᱨᱮ ᱡᱟᱦᱟᱸ ᱞᱮᱠᱟ ᱫᱟᱠᱟ ᱨᱮ ᱨᱟᱹᱱᱩ ᱢᱮᱥᱟ ᱠᱟᱛᱮ 2-3 ᱫᱤᱱ ᱦᱩᱭ ᱞᱮᱱᱠᱷᱟᱱ ᱚᱱᱟ ᱫᱟᱠᱟ ᱫᱚ, ᱦᱟᱺᱰᱤ ᱫᱟᱠᱟ ᱫᱚ ᱰᱟᱭᱡᱮᱥᱴᱚᱜᱼᱟ, ᱰᱟᱭᱡᱮᱥᱴ ᱠᱟᱛᱮ ᱰᱤᱡᱚᱞᱵᱷᱚᱜᱼᱟ᱾ ᱰᱤᱡᱚᱞᱵᱷ ᱠᱟᱛᱮ ᱚᱸᱰᱮ ᱠᱷᱚᱱ ᱨᱟᱥᱟ ᱚᱰᱚᱠᱚᱜᱼᱟ, ᱚᱱᱟ ᱫᱚᱠᱚ ᱢᱮᱛᱟᱜ ᱠᱟᱱᱟ ᱡᱷᱟᱨ ᱦᱟᱺᱰᱤ, ᱵᱟ ᱠᱚ ᱢᱮᱱ ᱞᱮᱠᱷᱟᱱ ᱢᱟᱱᱮ ᱛᱟᱝ ᱦᱟᱺᱰᱤ᱾ ᱚᱱᱠᱟᱜᱮ ᱟᱵᱚ ᱡᱟᱦᱟᱸ ᱵᱚ ᱡᱚᱢ ᱠᱟᱜᱼᱟ, ᱡᱚᱢ ᱠᱟᱜᱼᱟ ᱵᱚ ᱡᱟᱦᱟᱸ ᱛᱤᱱᱟᱹᱜ ᱜᱮ ᱚᱨᱱᱚ, ᱚᱱᱟ ᱨᱮ ᱟᱵᱚ ᱵᱟᱭᱤᱞᱥ ᱡᱷᱟᱨᱟᱣ ᱛᱮ ᱢᱮᱥᱟᱜᱼᱟ᱾ ᱟᱨ ᱚᱱᱟ ᱡᱚᱢ ᱡᱤᱱᱤᱥ ᱠᱷᱟᱫᱽᱭᱚ ᱛᱟᱵᱚ ᱡᱟᱦᱟᱸ ᱚᱨᱱᱚ, ᱚᱱᱟ ᱫᱚ ᱱᱚᱨᱚᱢᱚᱜᱼᱟ᱾ ᱱᱚᱨᱚᱢ ᱠᱟᱛᱮᱫ ᱚᱸᱰᱮ ᱠᱷᱚᱱ ᱤᱢᱯᱚᱨᱴᱟᱱᱴ ᱟᱵᱚᱣᱟᱜ ᱵᱷᱤᱴᱟᱢᱤᱱᱥ ᱠᱚ ᱮᱢᱟᱱ ᱠᱚ ᱡᱟᱦᱟᱸ ᱛᱤᱱᱟᱹᱜ ᱜᱮ ᱦᱚᱲᱢᱚ ᱨᱮ ᱡᱟᱦᱟᱸᱛᱮ ᱫᱟᱲᱮ ᱟᱨᱡᱟᱜ ᱠᱟᱱᱟ, ᱦᱚᱲᱢᱚ ᱡᱟᱦᱟᱸᱛᱮ ᱛᱮᱭᱟᱨᱚᱜ ᱠᱟᱱᱟ, ᱜᱚᱴᱷᱚᱱᱚᱜ ᱠᱟᱱᱟ ᱟᱨ ᱢᱮᱱᱴᱮᱱᱚᱜ ᱠᱟᱱᱟ, ᱱᱚᱣᱟ ᱡᱤᱵᱚᱱ ᱛᱟᱵᱚ ᱡᱟᱦᱟᱸᱛᱮ ᱪᱟᱹᱞᱩ ᱛᱟᱦᱮᱱ ᱠᱟᱱᱟ, ᱚᱱᱟ ᱛᱟᱵᱚ ᱟᱵᱚᱣᱟᱜ ᱚᱨᱱᱚ ᱡᱟᱦᱟᱸ ᱵᱚ ᱡᱚᱢ ᱠᱟᱜᱼᱟ, ᱚᱸᱰᱮ ᱠᱷᱚᱱ ᱱᱚᱣᱟ ᱵᱟᱭᱤᱞᱥ ᱚᱨᱱᱚ ᱨᱮ ᱢᱮᱥᱟ ᱠᱟᱛᱮ ᱩᱱᱤ ᱱᱚᱨᱚᱢᱮᱭᱟᱭ, ᱱᱚᱨᱚᱢ ᱠᱟᱛᱮ ᱨᱮ ᱰᱤᱡᱚᱞᱵᱷ ᱮᱭᱟ, ᱨᱟᱹᱯᱩᱫ ᱮᱭᱟᱭ ᱟᱨ ᱱᱚᱨᱚᱢᱮᱭᱟ᱾ ᱟᱨ ᱚᱸᱰᱮ ᱠᱷᱚᱱ ᱡᱟᱦᱟᱸ ᱨᱟᱥᱟ ᱚᱰᱚᱠᱚᱜᱼᱟ, ᱚᱱᱟ ᱫᱚ ᱟᱵᱚᱣᱟᱜ ᱦᱚᱲᱢᱚ ᱨᱮ ᱢᱟᱱᱮ ᱢᱟᱭᱟᱝ ᱥᱟᱞᱟᱜ ᱢᱮᱥᱟ ᱠᱟᱛᱮ ᱫᱟᱲᱮ ᱟᱨᱡᱟᱣᱟᱭ᱾ ᱛᱚ ᱱᱚᱣᱟ ᱯᱚᱨᱮ ᱡᱟᱦᱟᱸ ᱚᱨᱱᱚ ᱛᱟᱵᱚ ᱨᱟᱹᱯᱩᱫᱚᱜᱼᱟ, ᱱᱚᱨᱚᱢᱚᱜᱼᱟ, ᱰᱤᱡᱚᱞᱵᱷᱚᱜᱼᱟ, ᱢᱟᱱᱮ ᱥᱤᱴᱷᱟᱹ ᱢᱮᱨᱟ ᱞᱮᱠᱟ ᱠᱷᱟᱨᱟᱯ ᱡᱤᱱᱤᱥ ᱫᱚ ᱟᱵᱚᱣᱟᱜ ᱵᱟᱦᱟᱨ ᱦᱚᱨᱛᱮ ᱛᱟᱵᱚ ᱮᱠᱥᱠᱨᱮᱥᱚᱱ ᱟᱛᱮ ᱵᱟᱦᱟᱨ ᱦᱚᱨᱛᱮ ᱚᱰᱚᱠ ᱜᱤᱰᱤᱜᱼᱟ, ᱣᱮᱥᱴ ᱯᱨᱚᱰᱟᱠᱴ ᱵᱟᱦᱟᱨ ᱦᱚᱨᱛᱮ ᱚᱰᱚᱠᱚᱜᱼᱟ᱾ ᱡᱩᱫᱤ ᱵᱟᱭ ᱚᱰᱚᱠ ᱴᱷᱤᱠᱚᱜᱼᱟ ᱱᱚᱣᱟ ᱣᱮᱥᱴ ᱯᱨᱚᱰᱟᱠᱴ, ᱮᱱᱠᱷᱟᱱ ᱦᱚᱲᱢᱚ ᱨᱮ ᱴᱚᱠᱥᱤᱱᱥ ᱟᱠᱟᱨ ᱛᱮ, ᱵᱤᱥ ᱟᱠᱟᱨ ᱛᱮ ᱵᱟᱹᱭᱥᱟᱹᱣ ᱛᱟᱦᱮᱱᱟ᱾ ᱟᱨ ᱱᱚᱣᱟ ᱫᱚ ᱟᱵᱚᱣᱟᱜ ᱵᱟᱭᱤᱞᱥ ᱚᱸᱰᱮ ᱢᱮᱥᱟ ᱠᱟᱛᱮ ᱥᱴᱮᱡᱽ ᱵᱟᱭ ᱥᱴᱮᱡᱽ ᱰᱟᱭᱡᱮᱥᱚᱱ ᱦᱩᱭᱩᱜᱼᱟ᱾ ᱰᱟᱭᱡᱮᱥᱚᱱ ᱯᱚᱨᱮ ᱱᱚᱣᱟ ᱥᱤᱴᱷᱟᱹ ᱢᱮᱨᱟ ᱡᱟᱦᱟᱸ ᱠᱷᱟᱨᱟᱯ ᱡᱤᱱᱤᱥ ᱫᱚ ᱛᱟᱵᱚ ᱵᱟᱦᱟᱨ ᱦᱚᱨᱛᱮ ᱚᱰᱚᱠ ᱜᱤᱰᱤᱜᱼᱟ᱾ ᱟᱨ ᱡᱟᱦᱟᱸ ᱞᱟᱹᱠᱛᱤᱭᱟᱱ ᱨᱟᱥᱟ ᱫᱚ ᱟᱵᱚᱣᱟᱜ ᱢᱟᱭᱟᱝ ᱨᱮ ᱢᱮᱥᱟ ᱠᱟᱛᱮ ᱟᱵᱚᱣᱟᱜ ᱫᱟᱲᱮ ᱟᱠᱟᱨ ᱛᱮ ᱟᱵᱚᱣᱟᱜ ᱦᱚᱲᱢᱚᱭ ᱢᱮᱱᱴᱮᱱᱟ ᱟᱨ ᱦᱚᱲᱢᱚ ᱞᱮᱠᱟᱱ ᱢᱮᱥᱤᱱ ᱛᱟᱵᱚ ᱪᱟᱹᱞᱩ ᱛᱟᱦᱮᱱᱟ᱾ ᱛᱚ ᱵᱟᱭᱤᱞᱥ ᱫᱚ ᱦᱩᱭᱱᱟ ᱚᱱᱟ ᱛᱟᱵᱚ ᱡᱟᱦᱟᱸᱛᱮ ᱟᱵᱚᱣᱟᱜ ᱛᱟᱵᱚ ᱦᱚᱡᱚᱢ ᱪᱟᱞᱟᱜ ᱠᱟᱱᱟ, ᱦᱚᱡᱚᱢᱚᱜ ᱠᱟᱱᱟ, ᱚᱱᱟ ᱨᱟᱥᱟ ᱫᱚ ᱵᱟᱭᱤᱞᱥ ᱠᱚ ᱢᱮᱛᱟᱜ ᱠᱟᱱᱟ᱾ ᱟᱨ ᱰᱚᱠᱴ, ᱵᱟᱭᱤᱞ ᱰᱚᱠᱴ, ᱮᱦᱚᱵ ᱨᱮᱞᱤᱧ ᱢᱮᱱ ᱞᱮᱫᱟ ᱵᱟᱭᱤᱞ ᱰᱚᱠᱴ ᱰᱤᱥᱚᱨᱰᱟᱨ ᱟᱨ ᱵᱟᱝᱠᱷᱟᱱ ᱵᱟᱭᱤᱞ ᱰᱚᱠᱴ ᱰᱤᱡᱤᱡᱽ᱾ ᱵᱟᱭᱤᱞ ᱫᱚ ᱦᱩᱭᱱᱟ ᱯᱟᱪᱚᱠ ᱨᱚᱥ, ᱡᱟᱦᱟᱸ ᱰᱟᱭᱡᱮᱥᱴᱤᱵᱷ ᱡᱩᱥ᱾ ᱰᱚᱠᱴ ᱫᱚᱠᱚ ᱢᱮᱛᱟᱜ ᱠᱟᱱᱟ ᱟᱵᱚᱣᱟᱜ, ᱢᱟᱱᱮ ᱢᱮᱱ ᱞᱮᱠᱷᱟᱱ ᱯᱟᱭᱤᱯ ᱠᱚ, ᱵᱟᱝᱠᱷᱟᱱ ᱰᱷᱩᱸᱰᱤ ᱠᱚ, ᱯᱷᱮᱠᱴᱨᱤ ᱯᱞᱟᱱᱴ ᱠᱚᱨᱮ, ᱵᱟᱝᱠᱷᱟᱱ ᱜᱟᱹᱰᱤ, ᱡᱟᱦᱟᱱᱟᱜ ᱜᱮ ᱢᱟᱨᱟᱝ ᱢᱟᱨᱟᱝ ᱢᱮᱥᱤᱱ ᱠᱚᱨᱮ, ᱟᱨ ᱵᱟᱝᱠᱷᱟᱱ ᱜᱟᱹᱰᱤ ᱠᱚᱨᱮ, ᱟᱨ ᱵᱟᱝᱠᱷᱟᱱ ᱯᱞᱟᱱᱴ ᱯᱷᱮᱠᱴᱨᱤ ᱠᱚᱨᱮ ᱰᱚᱠᱴ ᱛᱟᱦᱮᱱᱟ᱾ ᱰᱚᱠᱴ ᱢᱟᱱᱮ ᱫᱚ ᱚᱱᱟ ᱫᱚᱠᱚ ᱢᱮᱛᱟᱜᱼᱟ ᱰᱷᱩᱸᱰᱤ, ᱟᱨ ᱵᱟᱝᱠᱷᱟᱱ ᱫᱚ ᱚᱱᱟ ᱫᱚᱠᱚ ᱢᱮᱛᱟᱜᱼᱟ ᱢᱟᱨᱟᱝ ᱢᱟᱨᱟᱝ ᱯᱟᱭᱤᱯ, ᱟᱨ ᱵᱟᱝᱠᱷᱟᱱ ᱢᱟᱨᱟᱝ ᱢᱟᱨᱟᱝ ᱡᱟᱦᱟᱸ ᱰᱷᱩᱸᱰᱤ ᱯᱟᱭᱤᱯ ᱞᱮᱠᱟᱱᱟᱜ ᱡᱤᱱᱤᱥ ᱛᱮ ᱫᱟᱜ ᱠᱚ, ᱠᱟᱪᱲᱟ ᱠᱚ, ᱡᱟᱦᱟᱱᱟᱜ ᱠᱚᱜᱮ ᱦᱤᱡᱩᱜ ᱥᱮᱱᱚᱜᱼᱟ, ᱚᱱᱟ ᱫᱚᱠᱚ ᱢᱮᱛᱟᱜᱼᱟ ᱰᱚᱠᱴ᱾ ᱚᱱᱟ ᱯᱟᱭᱤᱯ ᱟᱨ ᱵᱟᱝᱠᱷᱟᱱ ᱚᱱᱟ ᱰᱷᱩᱸᱰᱤ ᱫᱚᱠᱚ ᱰᱚᱠᱴ ᱠᱚ ᱢᱮᱛᱟᱜ ᱠᱟᱱᱟ᱾ ᱛᱚ ᱵᱟᱭᱤᱞᱥ ᱢᱟᱱᱮ ᱢᱟ ᱯᱟᱪᱚᱠ ᱨᱚᱥ, ᱰᱟᱭᱡᱮᱥᱴᱤᱵᱷ ᱡᱩᱥ, ᱟᱨ ᱰᱚᱠᱴ ᱫᱚ ᱚᱱᱟ ᱠᱚ ᱢᱮᱛᱟᱜᱼᱟ ᱡᱟᱦᱟᱸ ᱯᱟᱭᱤᱯ ᱛᱮ ᱵᱟᱭᱤᱞᱥ ᱦᱤᱡᱩᱜ ᱥᱮᱱᱚᱜᱼᱟ, ᱚᱱᱟ ᱫᱚ ᱰᱚᱠᱴ ᱠᱚ ᱢᱮᱛᱟᱜ ᱠᱟᱱᱟ᱾ ᱟᱪᱪᱷᱟ, ᱵᱟᱭᱤᱞ ᱰᱚᱠᱴ ᱰᱤᱥᱚᱨᱰᱟᱨ ᱵᱤᱥᱚᱭ ᱮᱦᱚᱵ ᱨᱮᱞᱤᱧ ᱞᱟᱹᱭᱮᱜᱼᱟ᱾ ᱵᱚᱭᱦᱟ ᱠᱚ, ᱟᱸᱡᱚᱢ ᱠᱮᱜᱼᱟ ᱯᱮ ᱵᱟᱭᱤᱞᱥ ᱪᱮᱫ ᱠᱟᱱᱟ ᱟᱨ ᱰᱚᱠᱴ ᱪᱮᱫ ᱠᱟᱱᱟ᱾ ᱵᱟᱭᱤᱞ ᱰᱚᱠᱴ ᱰᱤᱥᱚᱨᱰᱟᱨ ᱵᱟᱝᱠᱷᱟᱱ ᱵᱟᱭᱤᱞ ᱰᱚᱠᱴ ᱰᱤᱡᱤᱡᱽ ᱫᱚ ᱵᱟᱨ ᱯᱨᱚᱠᱟᱨᱟ, ᱢᱤᱫᱴᱤᱡ ᱦᱩᱭᱱᱟ ᱠᱮᱱᱥᱟᱨᱤᱭᱟᱥ ᱟᱨ ᱢᱤᱫᱴᱤᱡ ᱦᱩᱭᱱᱟ ᱱᱚᱱ ᱠᱮᱱᱥᱟᱨᱤᱭᱟᱥ᱾ ᱵᱟᱭᱤᱞ ᱰᱚᱠᱴ ᱰᱤᱡᱤᱡᱽ ᱵᱟᱝᱠᱷᱟᱱ ᱰᱤᱥᱚᱨᱰᱟᱨ ᱡᱟᱦᱟᱸ ᱨᱮ ᱢᱟᱱᱮ ᱠᱚᱯ ᱟᱨ ᱯᱤᱛ ᱵᱟᱨᱭᱟ ᱰᱮᱵᱷᱞᱚᱯ ᱠᱚᱜᱼᱟ, ᱚᱱᱟᱛᱮ ᱠᱚᱯ ᱛᱮᱫᱚ ᱢᱟᱱᱮ ᱡᱟᱦᱟᱱᱟᱜ ᱜᱮ ᱟᱱᱤᱭᱩᱡᱩᱣᱟᱞ ᱜᱨᱳᱛᱷᱚᱜᱼᱟ, ᱟᱨ ᱯᱤᱛ ᱛᱮᱫᱚ ᱚᱱᱟᱨᱮ ᱡᱩᱫᱤ ᱜᱷᱟᱣ ᱮᱱᱟ, ᱮᱢᱟᱱ ᱮᱱᱟ, ᱮᱱᱠᱷᱟᱱ ᱥᱮᱭᱟ ᱜᱤᱰᱤᱜᱼᱟ, ᱦᱟᱨᱟᱜᱼᱟ ᱟᱹᱛᱷᱟᱹᱲᱤ, ᱟᱨ ᱡᱩᱫᱤ ᱥᱮᱭᱟ ᱞᱮᱱᱠᱷᱟᱱ ᱚᱱᱟ ᱫᱚ ᱠᱮᱱᱥᱟᱨᱤᱭᱟᱥ ᱵᱟᱭᱤᱞ ᱰᱚᱠᱴ ᱰᱤᱥᱚᱨᱰᱟᱨ ᱠᱚ ᱢᱮᱛᱟᱜ ᱠᱟᱱᱟ᱾ ᱟᱨ ᱡᱩᱫᱤ ᱠᱷᱟᱹᱞᱤ ᱠᱟᱯ ᱰᱮᱵᱷᱞᱚᱯ ᱟᱠᱟᱱᱟ ᱵᱚᱰᱤ ᱨᱮ ᱟᱨ ᱚᱱᱟᱛᱮ ᱟᱱᱤᱭᱩᱡᱩᱣᱟᱞ ᱜᱨᱳᱛᱷ ᱮᱱᱟ ᱟᱨ ᱡᱟᱦᱟᱱᱟᱜ ᱜᱮ ᱵᱟᱭᱤᱞ ᱰᱚᱠᱴ ᱰᱤᱥᱚᱨᱰᱟᱨ ᱦᱩᱭᱮᱱᱟ, ᱚᱱᱟ ᱫᱚ ᱱᱚᱱ ᱠᱮᱱᱥᱟᱨᱤᱭᱟᱥ ᱵᱟᱭᱤᱞ ᱰᱚᱠᱴ ᱰᱤᱥᱚᱨᱰᱟᱨᱥ ᱠᱚ ᱢᱮᱛᱟᱜ ᱠᱟᱱᱟ᱾ ᱛᱚ ᱛᱮᱦᱮᱧ ᱫᱚ ᱠᱮᱱᱥᱟᱨᱤᱭᱟᱥ ᱵᱟᱭᱤᱞ ᱰᱚᱠᱴ ᱰᱤᱥᱚᱨᱰᱟᱨ ᱫᱚ ᱵᱟᱹᱞᱤᱧ ᱰᱤᱥᱠᱟᱥᱚᱱᱮᱜᱼᱟ, ᱛᱮᱦᱮᱧ ᱫᱚ ᱱᱚᱱ ᱠᱮᱱᱥᱟᱨᱤᱭᱟᱥ ᱵᱟᱭᱤᱞ ᱰᱚᱠᱴ ᱰᱤᱥᱚᱨᱰᱟᱨ ᱞᱤᱧ ᱰᱤᱥᱠᱟᱥᱚᱱᱮᱜᱼᱟ᱾ ᱱᱚᱱ ᱠᱮᱱᱥᱟᱨᱤᱭᱟᱥ ᱵᱟᱭᱤᱞ ᱰᱚᱠᱴ ᱰᱤᱥᱚᱨᱰᱟᱨ ᱨᱮ ᱮᱦᱚᱵ ᱨᱮ ᱛᱟᱦᱮᱱ ᱠᱟᱱᱟ ᱪᱚᱞᱟᱝᱜᱤᱴᱤᱥ᱾ ᱱᱚᱣᱟ ᱪᱚᱞᱟᱝᱜᱤᱴᱤᱥ ᱫᱚ ᱦᱩᱭᱱᱟ ᱵᱟᱭᱤᱞ ᱰᱚᱠᱴ ᱨᱮ ᱤᱱᱯᱷᱮᱠᱥᱚᱱ ᱦᱩᱭ ᱞᱮᱱᱠᱷᱟᱱ ᱡᱟᱦᱟᱸ ᱵᱟᱭᱤᱞ ᱰᱚᱠᱴ ᱯᱨᱚᱵᱞᱮᱢ ᱦᱩᱭᱩᱜᱼᱟ, ᱰᱤᱡᱤᱡᱽ ᱦᱩᱭᱩᱜᱼᱟ, ᱚᱱᱟ ᱫᱚᱠᱚ ᱢᱮᱛᱟᱜ ᱠᱟᱱᱟ ᱪᱚᱞᱟᱝᱜᱤᱴᱤᱥ᱾ ᱱᱚᱣᱟ ᱱᱚᱢᱵᱚᱨ 1 ᱨᱮ ᱵᱟᱭᱤᱞ ᱰᱚᱠᱴ ᱰᱤᱥᱚᱨᱰᱟᱨ ᱢᱚᱫᱽᱫᱷᱮ ᱨᱮ ᱦᱩᱭᱱᱟ ᱪᱚᱞᱟᱝᱜᱤᱴᱤᱥ᱾ ᱱᱚᱣᱟ ᱫᱚ ᱦᱩᱭᱱᱟ ᱵᱟᱭᱤᱞ ᱰᱚᱠᱴ ᱨᱮᱱᱟᱜ ᱤᱱᱯᱷᱮᱠᱥᱚᱱ, ᱵᱟᱝᱠᱷᱟᱱ ᱚᱱᱟ ᱵᱷᱤᱛᱟᱹᱨ ᱨᱮ ᱡᱟᱹᱲᱤ ᱟᱨ ᱵᱟᱝᱠᱷᱟᱱ ᱜᱷᱟᱣ ᱡᱟᱦᱟᱸ ᱦᱩᱭᱩᱜᱼᱟ, ᱚᱱᱟ ᱫᱚᱠᱚ ᱢᱮᱛᱟᱜᱼᱟ ᱪᱚᱞᱟᱝᱜᱤᱴᱤᱥ᱾ ᱵᱟᱭᱤᱞᱥ ᱢᱟᱱᱮ ᱡᱟᱦᱟᱸ ᱠᱚ ᱢᱮᱛᱟᱜᱼᱟ ᱯᱤᱛ, ᱰᱟᱭᱡᱮᱥᱴᱤᱵᱷ ᱯᱤᱛ, ᱯᱟᱪᱚᱠ ᱨᱚᱥ᱾ ᱱᱚᱣᱟ ᱯᱟᱭᱤᱯ ᱨᱮ ᱡᱩᱫᱤ ᱞᱤᱠ ᱞᱮᱱᱠᱷᱟᱱ ᱚᱱᱟ ᱢᱤᱫᱴᱤᱡ ᱰᱤᱥᱚᱨᱰᱟᱨ ᱮᱦᱚᱵᱚᱜᱼᱟ᱾ ᱞᱤᱠᱚᱜᱼᱟ, ᱚᱱᱟ ᱨᱮᱱᱟᱜ ᱠᱟᱨᱚᱱ ᱦᱩᱭᱱᱟ ᱵᱟᱭᱤᱞ ᱰᱚᱠᱴ ᱨᱮ ᱯᱟᱭᱤᱯ ᱡᱟᱦᱟᱸ ᱞᱤᱠᱚᱜ ᱨᱮᱱᱟᱜ ᱠᱟᱨᱚᱱ ᱦᱩᱭᱱᱟ, ᱡᱩᱫᱤ ᱦᱚᱲᱟᱜ ᱢᱤᱫᱴᱤᱡ ᱵᱟᱭᱤᱞ ᱰᱚᱠᱴ ᱚᱯᱟᱨᱮᱥᱚᱱ ᱦᱩᱭ ᱟᱠᱟᱱᱟ, ᱥᱟᱨᱡᱟᱨᱤ ᱦᱩᱭ ᱟᱠᱟᱱᱟ, ᱚᱱᱟ ᱰᱚᱠᱴ ᱛᱟᱭ ᱯᱟᱭᱤᱯ ᱨᱮᱠᱚ ᱥᱟᱨᱡᱟᱨᱤ ᱟᱠᱟᱫᱼᱟ, ᱵᱟᱠᱷᱟᱱ ᱠᱚ ᱜᱮᱫ ᱚᱯᱟᱨᱮᱥᱚᱱ ᱞᱟᱜᱼᱟ, ᱚᱱᱟ ᱡᱩᱫᱤ ᱟᱹᱣᱨᱤ ᱵᱮᱥᱚᱜ ᱢᱟᱲᱟᱝ ᱨᱮᱜᱮ ᱡᱩᱫᱤ ᱤᱭᱟᱹᱭᱮᱱᱟ, ᱵᱚᱜᱚᱡ ᱮᱱᱟ, ᱵᱟᱝᱠᱷᱟᱱ ᱵᱩᱡᱩᱨ ᱮᱱᱟ, ᱚᱱᱟ ᱫᱚ ᱚᱱᱟᱛᱮ ᱞᱤᱠ ᱦᱩᱭᱩᱜᱼᱟ᱾ ᱚᱱᱟ ᱦᱚᱸ ᱢᱤᱫᱴᱤᱡ ᱵᱟᱭᱤᱞ ᱰᱚᱠᱴ ᱰᱤᱥᱚᱨᱰᱟᱨ ᱨᱮ ᱪᱟᱞᱟᱜ ᱠᱟᱱᱟ᱾ ᱛᱷᱟᱨᱰ ᱨᱮ ᱵᱟᱭᱤᱞ ᱰᱚᱠᱴ ᱰᱤᱥᱚᱨᱰᱟᱨ ᱟᱨ ᱢᱤᱫᱴᱤᱡ ᱦᱩᱭᱩᱜ ᱠᱟᱱᱟ ᱵᱟᱭᱞᱮᱨᱤ ᱥᱴᱨᱤᱠᱪᱟᱨ᱾ ᱱᱚᱣᱟ ᱵᱟᱭᱞᱮᱨᱤ ᱥᱴᱨᱤᱠᱪᱟᱨ ᱫᱚ ᱦᱩᱭᱩᱜ ᱠᱟᱱᱟ, ᱡᱩᱫᱤ ᱟᱵᱚᱣᱟᱜ ᱵᱟᱭᱞᱮᱨᱤ ᱥᱴᱨᱤᱠᱪᱟᱨ ᱫᱚ ᱦᱩᱭᱩᱜ ᱠᱟᱱᱟ bile duct pipe, bile duct pipe ᱡᱩᱫᱤ ᱚᱱᱟ ᱵᱷᱤᱛᱟᱹᱨ ᱨᱮ ᱤᱱᱟᱨ ᱣᱟᱞ ᱛᱟᱭ, ᱵᱷᱤᱛᱟᱹᱨ ᱨᱮᱱᱟᱜ ᱠᱟᱸᱛ, ᱤᱱᱟᱨ ᱣᱟᱞ, ᱡᱩᱫᱤ ᱚᱱᱟ ᱠᱚᱯ ᱠᱚ ᱵᱟᱲᱦᱟᱣᱮᱱᱟ ᱟᱨ ᱵᱟᱝᱠᱷᱟᱱ ᱫᱚ ᱟᱱᱤᱭᱩᱡᱩᱣᱟᱞ ᱡᱟᱦᱟᱱᱟᱜ ᱜᱮ ᱜᱨᱳᱛᱷ ᱮᱱᱟ ᱤᱱᱟᱨ ᱥᱟᱭᱤᱰ, ᱵᱷᱤᱛᱟᱹᱨ ᱥᱟᱭᱤᱰ ᱨᱮ ᱡᱩᱫᱤ ᱟᱹᱛᱷᱟᱹᱲᱤ ᱦᱟᱨᱛᱟ ᱛᱮ ᱫᱟᱵᱲᱟᱹᱣ ᱟᱛᱮ ᱵᱷᱤᱛᱟᱹᱨ ᱣᱟᱞ ᱨᱮ ᱡᱟᱦᱟᱸ ᱞᱮᱠᱟ ᱦᱟᱥᱟ ᱠᱟᱸᱛ ᱨᱮᱵᱚ ᱡᱮᱨᱮᱲ ᱞᱮᱠᱷᱟᱱ ᱠᱟᱸᱛ ᱛᱟᱵᱚ ᱫᱟᱵᱲᱟᱹᱣ ᱤᱫᱤᱜᱼᱟ, ᱚᱱᱠᱟᱜᱮ ᱱᱚᱣᱟ ᱵᱟᱭᱤᱞᱥ ᱡᱟᱦᱟᱸ ᱨᱮᱠᱚ ᱪᱟᱞᱟᱜ ᱠᱟᱱᱟ, ᱡᱟᱦᱟᱸ ᱯᱟᱭᱤᱯ, ᱚᱱᱟ ᱵᱷᱤᱛᱟᱹᱨ ᱛᱮᱫ ᱡᱩᱫᱤ ᱫᱟᱹᱵᱲᱩ ᱞᱮᱱᱠᱷᱟᱱ, ᱮᱱᱠᱷᱟᱱ ᱱᱮᱨᱚᱜᱼᱟ᱾ ᱱᱮᱨᱚ ᱢᱟᱱᱮ ᱚᱱᱟ ᱵᱷᱩᱜᱟᱹᱜ ᱛᱮᱫ ᱛᱟᱭ ᱢᱟᱱᱮ ᱦᱩᱰᱤᱧ ᱦᱩᱰᱤᱧ ᱤᱫᱤᱜᱼᱟ, ᱱᱚᱝᱠᱟ ᱡᱮᱯᱮᱫ ᱤᱫᱤᱜᱼᱟ, ᱦᱩᱰᱤᱧ ᱦᱩᱰᱤᱧ ᱤᱫᱤᱜᱼᱟ᱾ ᱚᱱᱟ ᱫᱚᱠᱚ ᱢᱮᱛᱟᱜ ᱠᱟᱱᱟ ᱵᱟᱭᱞᱮᱨᱤ ᱥᱴᱨᱤᱠᱪᱟᱨ, ᱚᱱᱟ ᱫᱚᱠᱚ ᱢᱮᱛᱟᱜᱼᱟ narrowing of the bile duct, ᱵᱩᱡᱷᱟᱹᱣ ᱠᱮᱫᱟ ᱵᱤᱱ? ᱵᱟᱭᱤᱞ ᱰᱟᱠᱴ ᱛᱟᱵᱚ ᱵᱷᱩᱜᱟᱹᱜ ᱛᱟᱭ ᱦᱩᱰᱤᱧ ᱤᱫᱤᱜᱼᱟ ᱟᱥᱛᱮ ᱟᱥᱛᱮ, ᱚᱱᱟ ᱢᱤᱫᱴᱤᱡ ᱵᱟᱭᱤᱞ ᱰᱟᱠᱴ ᱰᱤᱥᱚᱨᱰᱟᱨ ᱠᱟᱱᱟ᱾ 4 ᱱᱚᱢᱵᱚᱨ ᱵᱟᱭᱤᱞ ᱰᱟᱠᱴ ᱰᱤᱥᱚᱨᱰᱟᱨ ᱫᱚ ᱦᱩᱭᱱᱟ ᱵᱟᱭᱞᱮᱨᱤ ᱥᱴᱳᱱ, ᱟᱨ ᱱᱚᱣᱟ ᱫᱚᱠᱚ ᱢᱮᱛᱟᱜ ᱠᱟᱱᱟ ᱠᱚᱞᱮᱰᱳᱠᱚᱞᱤᱛᱷᱤᱭᱟᱥᱤᱥ᱾ ᱟᱨ ᱱᱚᱣᱟ ᱨᱮᱫᱚ ᱪᱮᱫ ᱪᱤᱠᱟᱹᱭᱮᱱᱟ? ᱞᱤᱵᱟᱨ ᱨᱮᱱᱟᱜ ᱡᱟᱦᱟᱸ ᱠᱚᱢᱚᱱ ᱵᱟᱭᱤᱞ ᱰᱟᱠᱴ ᱛᱟᱦᱮᱱ ᱠᱟᱱᱟ, ᱚᱱᱟ ᱵᱷᱤᱛᱟᱹᱨ ᱨᱮ ᱡᱩᱫᱤ ᱥᱴᱳᱱ ᱛᱟᱦᱮᱱᱟ, ᱵᱟᱝᱠᱷᱟᱱ ᱜᱟᱞ ᱥᱴᱳᱱ, ᱜᱟᱞ ᱵᱞᱟᱰᱟᱨ ᱨᱮᱱᱟᱜ ᱥᱴᱳᱱ, ᱟᱨ ᱵᱟᱝᱠᱷᱟᱱ ᱚᱱᱟ ᱠᱚᱢᱚᱱ ᱵᱟᱭᱤᱞ ᱰᱟᱠᱴ ᱵᱷᱤᱛᱟᱹᱨ ᱨᱮ ᱡᱩᱫᱤ ᱥᱴᱳᱱ, ᱢᱟᱱᱮ ᱫᱷᱤᱨᱤ ᱵᱟ ᱯᱟᱛᱷᱨᱤ ᱛᱮᱭᱟᱨ ᱞᱮᱱᱠᱷᱟᱱ, ᱚᱱᱟ ᱛᱮᱦᱚᱸ ᱵᱟᱭᱤᱞ ᱰᱟᱠᱴ ᱰᱤᱥᱚᱨᱰᱟᱨ ᱦᱩᱭᱩᱜᱼᱟ, ᱵᱟᱭᱤᱞ ᱰᱟᱠᱴ ᱰᱤᱡᱤᱡᱽ ᱦᱩᱭᱩᱜᱼᱟ, ᱵᱟᱭᱤᱞ ᱰᱟᱠᱴ ᱵᱟᱭ ᱯᱷᱟᱝᱥᱚᱱ ᱴᱷᱤᱠᱟ᱾ ᱱᱚᱣᱟ ᱦᱩᱭᱱᱟ 4 ᱱᱚᱢᱵᱚᱨ ᱵᱟᱭᱤᱞ ᱰᱟᱠᱴ ᱰᱤᱥᱚᱨᱰᱟᱨ᱾ 5 ᱱᱚᱢᱵᱚᱨ ᱵᱟᱭᱤᱞ ᱰᱟᱠᱴ ᱰᱤᱥᱚᱨᱰᱟᱨ ᱨᱮ ᱦᱩᱭᱱᱟ ᱵᱟᱭᱞᱮᱨᱤ ᱪᱮᱧᱡᱮᱥ᱾ ᱵᱟᱭᱞᱮᱨᱤ ᱪᱮᱧᱡᱮᱥ ᱛᱤᱱ ᱡᱚᱦᱚᱜ ᱦᱩᱭᱩᱜᱼᱟ? ᱡᱩᱫᱤ ᱢᱤᱫ ᱦᱚᱲᱟᱜ ᱞᱤᱵᱟᱨ ᱵᱚ ᱴᱨᱟᱱᱥᱯᱞᱟᱱᱴᱥ ᱠᱮᱜᱼᱟ, ᱞᱤᱵᱟᱨ ᱴᱨᱟᱱᱥᱯᱞᱟᱱᱴᱥ ᱞᱮᱱᱠᱷᱟᱱ ᱵᱟᱭᱞᱮᱨᱤ ᱪᱮᱧᱡᱮᱥ ᱦᱩᱭᱩᱜᱼᱟ᱾ ᱵᱟᱭᱤᱞᱥ ᱡᱟᱦᱟᱸ ᱛᱤᱱᱟᱹᱜ ᱞᱤᱵᱟᱨ ᱟᱲᱟᱜ ᱨᱮᱭᱟᱜ ᱠᱟᱛᱷᱟ, ᱠᱚᱢ ᱵᱮᱥᱤ ᱦᱩᱭ ᱫᱟᱲᱮᱭᱟᱜᱼᱟ᱾ ᱚᱱᱟ ᱛᱮᱦᱚᱸ ᱵᱟᱭᱤᱞ ᱰᱟᱠᱴ ᱨᱮᱦᱚᱸ ᱯᱨᱚᱵᱞᱮᱢ ᱠᱨᱤᱭᱮᱴᱚᱜᱼᱟ᱾ ᱚᱱᱟ ᱫᱚᱠᱚ ᱢᱮᱛᱟᱜ ᱠᱟᱱᱟ ᱵᱟᱭᱞᱮᱨᱤ ᱪᱮᱧᱡᱮᱥ᱾ ᱟᱪᱪᱷᱟ ᱵᱚᱭᱦᱟ ᱠᱚ, ᱯᱟᱸᱪᱴᱤ ᱱᱚᱣᱟ ᱵᱟᱭᱤᱞ ᱰᱟᱠᱴ ᱰᱤᱥᱚᱨᱰᱟᱨ ᱞᱟᱹᱭ ᱯᱚᱨᱮ, ᱵᱟᱭᱤᱞ ᱰᱟᱠᱴ ᱰᱤᱥᱚᱨᱰᱟᱨ ᱵᱟᱝᱠᱷᱟᱱ ᱵᱟᱭᱤᱞ ᱰᱟᱠᱴ ᱰᱤᱡᱤᱡᱽ ᱦᱩᱭ ᱞᱮᱱᱠᱷᱟᱱ ᱪᱮᱫ ᱞᱮᱠᱟ ᱦᱚᱲᱢᱚ ᱨᱮ ᱪᱮᱫ ᱪᱮᱫ ᱫᱮᱠᱷᱟᱣᱟᱭ? ᱯᱷᱟᱥᱴ ᱦᱩᱭᱱᱟ, ᱢᱤᱫ ᱦᱚᱲᱟᱜ ᱵᱟᱭᱤᱞ ᱰᱟᱠᱴ ᱰᱤᱥᱚᱨᱰᱟᱨ ᱵᱟᱝᱠᱷᱟᱱ ᱵᱟᱭᱤᱞ ᱰᱟᱠᱴ ᱰᱤᱡᱤᱡᱽ ᱦᱩᱭ ᱞᱮᱱᱠᱷᱟᱱ ᱦᱚᱲᱢᱚ ᱨᱮ ᱡᱚᱱᱰᱤᱥ ᱴᱟᱭᱤᱯ ᱮ ᱰᱮᱵᱷᱞᱚᱯᱟ, ᱢᱟᱱᱮ ᱦᱚᱲᱢᱚ ᱜᱚᱴᱟ ᱥᱟᱥᱟᱝᱚᱜᱼᱟ, ᱟᱨ ᱵᱟᱝᱠᱷᱟᱱ ᱫᱚ ᱦᱚᱲᱢᱚ ᱜᱚᱴᱟ ᱥᱟᱥᱟᱝ ᱦᱩᱭᱩᱜᱼᱟ, ᱵᱟᱵᱟᱛ ᱦᱚᱸ ᱵᱟᱵᱟᱛᱮ, ᱟᱨ ᱨᱟᱪᱟ ᱡᱚᱝ ᱦᱚᱸ ᱛᱟᱭ ᱠᱟᱞᱟᱨ ᱪᱮᱧᱡᱮᱥᱚᱜᱼᱟ ᱦᱮᱸ ᱪᱮ᱾ ᱚᱱᱟ ᱫᱚᱠᱚ ᱢᱮᱛᱟᱜᱼᱟ ᱡᱚᱱᱰᱤᱥ ᱴᱟᱭᱤᱯ ᱨᱮᱱᱟᱜ ᱥᱤᱢᱴᱚᱢᱥ ᱦᱮᱸ ᱪᱮ᱾ ᱵᱟᱭᱤᱞ ᱰᱟᱠᱴ ᱰᱤᱥᱚᱨᱰᱟᱨ ᱛᱮ ᱦᱩᱭ ᱫᱟᱲᱮᱭᱟᱜᱼᱟ᱾ ᱚᱱᱟ ᱛᱟᱭᱱᱚᱢ ᱛᱮ ᱵᱟᱭᱤᱞ ᱰᱟᱠᱴ ᱰᱤᱥᱚᱨᱰᱟᱨ ᱦᱩᱭ ᱞᱮᱱᱠᱷᱟᱱ ᱱᱟᱣᱥᱤᱭᱟ ᱮᱱᱰ ᱵᱷᱚᱢᱤᱴᱤᱝ, ᱢᱟᱱᱮ ᱢᱤᱫ ᱦᱚᱲ ᱩᱞᱟᱹ ᱩᱞᱟᱹ ᱥᱟᱱᱟᱭᱟ ᱟᱨ ᱵᱟᱝ ᱮ ᱩᱞᱟᱹᱭᱟ, ᱱᱚᱣᱟ ᱦᱚᱸ ᱦᱩᱭᱩᱜᱼᱟ ᱵᱟᱭᱤᱞ ᱰᱟᱠᱴ ᱰᱤᱥᱚᱨᱰᱟᱨ ᱛᱮ᱾ ᱵᱟᱭᱤᱞ ᱰᱚᱠᱴ ᱰᱤᱥᱚᱨᱰᱟᱨ ᱨᱮᱱᱟᱜ ᱟᱨ ᱢᱤᱫᱴᱤᱡ ᱦᱩᱭᱱᱟ ᱤᱪᱤ ᱥᱠᱤᱱ, ᱦᱟᱨᱛᱟ ᱢᱟᱛᱟ ᱥᱟᱥᱟᱝᱚᱜ ᱜᱮᱭᱟ, ᱟᱨ ᱚᱱᱟ ᱥᱟᱶᱛᱮ ᱜᱚᱴᱟ ᱦᱟᱨᱛᱟ ᱨᱮ, ᱦᱚᱲᱢᱚ ᱨᱮ ᱵᱟᱵᱟᱛᱮᱜᱼᱟ, ᱚᱱᱟ ᱫᱚᱠᱚ ᱢᱮᱛᱟᱜ ᱠᱟᱱᱟ ᱤᱪᱤ ᱥᱠᱤᱱ᱾ ᱥᱠᱤᱱ ᱨᱮ ᱵᱟᱵᱟᱛ ᱦᱤᱡᱩᱜᱼᱟ, ᱟᱹᱰᱤ ᱰᱷᱮᱨ ᱵᱟᱵᱟᱛᱮᱜᱼᱟ, ᱞᱮᱛᱟᱲ ᱜᱮ ᱜᱟᱹᱫᱩᱨ ᱟᱠᱟᱭ ᱛᱟᱦᱮᱱᱟ᱾ ᱵᱟᱭᱤᱞ ᱰᱚᱠᱴ ᱰᱤᱥᱚᱨᱰᱟᱨ ᱨᱮᱱᱟᱜ ᱱᱚᱣᱟ ᱦᱚᱸ ᱢᱤᱫᱴᱤᱡ ᱞᱚᱠᱠᱷᱚᱱ ᱠᱟᱱᱟ, ᱱᱚᱣᱟ ᱦᱚᱸ ᱢᱤᱫᱴᱤᱡ ᱥᱤᱢᱴᱚᱢᱥ ᱠᱟᱱᱟ᱾ ᱟᱨ ᱚᱱᱟ ᱯᱚᱨᱮ ᱦᱚᱲᱢᱚ ᱨᱮ ᱡᱟᱭᱜᱟ ᱡᱟᱭᱜᱟ ᱨᱮ ᱦᱟᱹᱥᱩ ᱫᱟᱲᱮᱭᱟᱜᱼᱟ, ᱜᱚᱴᱟ ᱦᱚᱲᱢᱚ ᱦᱚᱸ ᱦᱟᱹᱥᱩ ᱫᱟᱲᱮᱭᱟᱜᱼᱟ, ᱨᱩᱣᱟᱹ ᱨᱩᱣᱟᱹᱭ ᱵᱩᱡᱷᱟᱹᱣ ᱫᱟᱲᱮᱭᱟᱜᱼᱟ᱾ ᱱᱚᱣᱟ ᱠᱚᱫᱚ ᱦᱩᱭᱱᱟ ᱥᱟᱱᱟᱢ ᱜᱮ ᱵᱟᱭᱤᱞ ᱰᱚᱠᱴ ᱰᱤᱥᱚᱨᱰᱟᱨ ᱨᱮᱱᱟᱜ ᱥᱤᱢᱴᱚᱢᱥ, ᱚᱱᱟ ᱨᱮᱱᱟᱜ ᱞᱚᱠᱠᱷᱚᱱ, ᱚᱱᱟ ᱨᱮᱱᱟᱜ ᱢᱟᱱᱮ ᱚᱱᱟ ᱨᱮᱱᱟᱜ ᱞᱚᱪᱷᱱᱟ ᱡᱟᱦᱟᱸ ᱠᱚ ᱢᱮᱛᱟᱜ ᱠᱟᱱᱟ᱾ ᱱᱚᱣᱟ ᱦᱩᱭᱱᱟ ᱵᱟᱭᱤᱞ ᱰᱚᱠᱴ ᱰᱤᱥᱚᱨᱰᱟᱨ ᱵᱤᱥᱚᱭ ᱛᱮᱞᱤᱧ ᱞᱟᱹᱭ ᱠᱮᱜᱼᱟ᱾ 1 ᱱᱚᱢᱵᱚᱨ ᱨᱮ ᱵᱟᱭᱤᱞ ᱰᱚᱠᱴ ᱰᱤᱥᱚᱨᱰᱟᱨ ᱵᱚ ᱰᱤᱥᱠᱟᱥᱚᱱ ᱠᱮᱜᱼᱟ᱾ ᱱᱤᱛᱚᱜ 2 ᱱᱚᱢᱵᱚᱨ ᱪᱮᱯᱴᱟᱨ ᱞᱤᱧ ᱮᱦᱚᱵᱟ᱾ 2 ᱱᱚᱢᱵᱚᱨ ᱪᱮᱯᱴᱟᱨ ᱫᱚ ᱦᱩᱭᱱᱟ ᱯᱷᱮᱴᱤ ᱞᱤᱵᱷᱟᱨ᱾ ᱯᱷᱮᱴᱤ ᱞᱤᱵᱷᱟᱨ ᱵᱤᱥᱚᱭ ᱛᱮᱫᱚ ᱟᱫᱚ ᱵᱟᱹᱞᱤᱧ ᱞᱟᱹᱭᱮᱜᱼᱟ, ᱪᱤᱠᱟᱹᱛᱮ ᱯᱷᱮᱴᱤ ᱞᱤᱵᱷᱟᱨ ᱵᱤᱥᱚᱭ ᱛᱮ ᱟᱹᱞᱤᱧ ᱱᱚᱣᱟ ᱢᱟᱲᱟᱝ ᱨᱮ ᱢᱤᱫᱴᱤᱡ ᱥᱯᱮᱥᱟᱞ ᱮᱯᱤᱥᱳᱰ ᱚᱱᱟ ᱵᱤᱥᱚᱭ ᱛᱮᱞᱤᱧ ᱛᱮᱭᱟᱨ ᱞᱮᱜᱼᱟ᱾ ᱯᱷᱮᱴᱤ ᱞᱤᱵᱷᱟᱨ ᱪᱮᱫ ᱠᱟᱱᱟ, ᱛᱤᱱᱟᱹᱜ ᱯᱨᱚᱠᱟᱨᱟ, alcoholic fatty liver, non alcoholic fatty liver᱾ ᱟᱫᱚ ᱛᱮᱦᱮᱧᱟᱜ ᱯᱨᱳᱜᱨᱟᱢ ᱨᱮᱫᱚ ᱯᱷᱮᱴᱤ ᱞᱤᱵᱷᱟᱨ ᱵᱤᱥᱚᱭ ᱫᱚ ᱵᱟᱹᱞᱤᱧ, ᱚᱱᱟ ᱫᱚ ᱞᱤᱧ ᱯᱟᱨᱚᱢ ᱜᱤᱰᱤ ᱠᱟᱜ ᱠᱟᱱᱟ᱾ ᱟᱨ ᱯᱷᱮᱴᱤ ᱞᱤᱵᱷᱟᱨ ᱵᱤᱥᱚᱭ ᱛᱮ ᱡᱟᱦᱟᱸᱭ ᱵᱚᱭᱦᱟ ᱠᱚ ᱛᱟᱵᱚ ᱵᱟᱲᱟᱭ ᱥᱟᱱᱟ ᱯᱮ ᱯᱷᱮᱴᱤ ᱞᱤᱵᱷᱟᱨ ᱪᱮᱫ ᱠᱟᱱᱟ, ᱮᱱᱠᱷᱟᱱ ᱱᱚᱣᱟ ᱢᱟᱲᱟᱝ ᱨᱮ ᱡᱟᱦᱟᱸ ᱯᱨᱳᱜᱨᱟᱢ ᱞᱤᱧ ᱠᱚᱨᱟᱣ ᱞᱟᱜᱼᱟ, ᱚᱱᱟᱨᱮ ᱯᱷᱮᱴᱤ ᱞᱤᱵᱷᱟᱨ ᱵᱤᱥᱚᱭ ᱛᱮ ᱰᱤᱴᱮᱞᱥ ᱞᱤᱧ ᱪᱟᱨᱪᱟ ᱟᱠᱟᱫᱼᱟ᱾ ᱚᱱᱟ ᱯᱨᱳᱜᱨᱟᱢ ᱵᱚᱱ ᱧᱮᱞᱟ᱾ ᱱᱚᱣᱟ ᱛᱟᱭᱱᱚᱢ ᱨᱮ 3 ᱱᱚᱢᱵᱚᱨ ᱨᱮ ᱦᱩᱭᱩᱜ ᱠᱟᱱᱟ, ᱱᱤᱛᱚᱜ ᱞᱤᱵᱷᱟᱨ ᱨᱮᱱᱟᱜ ᱮᱴᱟᱜ ᱰᱤᱡᱤᱡᱽ ᱵᱷᱤᱛᱟᱹᱨ ᱨᱮ ᱦᱩᱭᱱᱟ ᱦᱮᱯᱟᱴᱟᱭᱴᱤᱥ A, B, C᱾ ᱮᱱᱠᱷᱟᱱ ᱦᱮᱯᱟᱴᱟᱭᱴᱤᱥ ᱨᱮᱱᱟᱜ ᱚᱨᱛᱷᱚ ᱫᱚ ᱪᱮᱫ ᱠᱟᱱᱟ? ᱦᱮᱯᱟᱴᱤᱠ, ᱦᱮᱯᱟ ᱣᱟᱨᱰ ᱫᱚ ᱦᱩᱭᱱᱟ ᱞᱤᱵᱷᱟᱨ, ᱞᱤᱵᱷᱟᱨ ᱨᱤᱞᱮᱴᱮᱰ ᱣᱟᱨᱰ ᱫᱚᱠᱚ ᱢᱮᱛᱟᱜᱼᱟ ᱦᱮᱯᱟᱴᱤᱠ᱾ ᱡᱟᱦᱟᱸ ᱞᱮᱠᱟ ᱤᱞᱮᱠᱴᱨᱤᱠᱟᱞ ᱨᱤᱞᱮᱴᱮᱰ ᱣᱟᱨᱰ ᱫᱚ ᱤᱞᱮᱠᱴᱨᱤᱠ ᱠᱚ ᱢᱮᱛᱟᱜ ᱠᱟᱱᱟ, ᱥᱮ ᱡᱟᱦᱟᱱᱟᱜ ᱜᱮ ᱢᱮᱜᱽᱱᱮᱴᱤᱠ, ᱨᱤᱞᱮᱴᱮᱰ ᱴᱩ ᱢᱮᱜᱽᱱᱮᱴ, ᱡᱟᱦᱟᱱᱟᱜ ᱜᱮ ᱚᱱᱟ ᱴᱤᱠ ᱡᱟᱦᱟᱸ ᱠᱚ ᱢᱮᱛᱟᱜ ᱠᱟᱱᱟ, ᱨᱤᱞᱮᱴᱮᱰ ᱴᱩ ᱫᱟᱴ ᱛᱷᱤᱝᱥ, ᱚᱱᱟ ᱵᱤᱥᱚᱭ ᱛᱮ ᱵᱟᱲᱟᱭ ᱫᱚ ᱚᱱᱟ ᱴᱤᱠ᱾ ᱚᱱᱠᱟ ᱫᱚ ᱦᱮᱯᱟ ᱢᱟᱱᱮ ᱞᱤᱵᱷᱟᱨ, ᱦᱮᱯᱟ ᱨᱮᱱᱟᱜ ᱚᱨᱛᱷᱚ ᱫᱚ ᱦᱩᱭᱱᱟ liver. Hepatic means liver related disease. Hepatitis, hepatitis, tis, IS, ᱡᱟᱦᱟᱸ ᱠᱚ ᱢᱮᱛᱟᱜ ᱠᱟᱱᱟ, IS ᱢᱮᱥᱟ ᱞᱮᱱᱠᱷᱟᱱ ᱡᱟᱦᱟᱱᱟᱜ ᱨᱮᱜᱮ, ᱡᱟᱦᱟᱱ ᱰᱤᱡᱤᱡᱽ ᱨᱮᱜᱮ, ᱦᱮᱯᱟᱴᱟᱭᱴᱤᱥ ᱪᱮ ᱟᱨᱛᱷᱨᱟᱭᱴᱤᱥ ᱪᱮ ᱡᱟᱦᱟᱱᱟᱜ ᱜᱮ, ᱤᱭᱩᱨᱮᱛᱷᱨᱟᱭᱴᱤᱥ, ᱡᱟᱦᱟᱱᱟᱜ ᱜᱮ ᱡᱩᱫᱤ IS ᱞᱟᱜᱟᱜᱼᱟ, ᱮᱱᱠᱷᱟᱱ ᱵᱩᱡᱷᱟᱹᱜᱼᱟ ᱚᱱᱟ ᱚᱨᱜᱟᱱ ᱡᱟᱦᱟᱸ ᱨᱮ ᱱᱮᱯᱷᱨᱟᱭᱴᱤᱥ ᱟᱨ ᱵᱟᱝᱠᱷᱟᱱ ᱫᱚ ᱡᱟᱦᱟᱱᱟᱜ ᱨᱮᱜᱮ ᱴᱤᱥ, IS, IS ᱡᱩᱫᱤ ᱞᱟᱜᱟᱣ ᱞᱮᱱᱠᱷᱟᱱ ᱚᱱᱟ ᱚᱨᱜᱟᱱ ᱨᱮ ᱚᱸᱰᱮ ᱡᱚᱞᱚᱱ ᱦᱩᱭᱩᱜ ᱠᱟᱱᱟ, ᱵᱟᱝᱠᱷᱟᱱ ᱩᱦᱩᱭ ᱦᱩᱭᱩᱜ ᱠᱟᱱᱟ, ᱡᱟᱦᱟᱸ ᱠᱚ ᱢᱮᱛᱟᱜ ᱠᱟᱱᱟ ᱫᱤᱠᱩᱛᱮ ᱯᱨᱚᱫᱟᱦ, ᱫᱟᱦ, ᱥᱮᱸᱜᱮᱞ, ᱡᱚᱞᱚᱱ, ᱩᱦᱩᱭ, ᱦᱟᱹᱥᱩ, ᱱᱚᱣᱟ ᱠᱚ ᱡᱟᱦᱟᱸ ᱨᱮ ᱦᱩᱭᱩᱜᱼᱟ ᱚᱱᱟ ᱨᱮᱫᱚ IS ᱞᱟᱜᱟᱜᱼᱟ᱾ ᱟᱨᱛᱷᱨᱟᱭᱴᱤᱥ, ᱟᱨᱴᱟᱨᱤ ᱡᱟᱦᱟᱸ ᱛᱤᱱᱟᱹᱜ ᱢᱮᱱᱟᱜᱼᱟ ᱚᱱᱟ ᱠᱚᱨᱮ ᱡᱩᱫᱤ ᱡᱚᱞᱚᱱ ᱦᱩᱭᱩᱜᱼᱟ ᱮᱱᱠᱷᱟᱱ ᱟᱨᱛᱷᱨᱟᱭᱴᱤᱥ ᱠᱚ ᱢᱮᱛᱟᱜ ᱠᱟᱱᱟ, ᱦᱮᱸ ᱥᱮ᱾ ᱚᱱᱠᱟ ᱜᱮ ᱢᱟᱱᱮ ᱦᱮᱯᱟᱴᱟᱭᱴᱤᱥ ᱢᱟᱱᱮ ᱞᱤᱵᱷᱟᱨ ᱨᱮᱱᱟᱜ, ᱢᱟᱱᱮ ᱡᱚᱠᱨᱩᱛ ᱯᱨᱚᱫᱟᱦ ᱡᱟᱦᱟᱸ ᱠᱚ ᱢᱮᱛᱟᱜ ᱠᱟᱱᱟ ᱫᱚ ᱦᱮᱯᱟᱴᱟᱭᱴᱤᱥ ᱵᱚᱱ ᱢᱮᱛᱟᱜ ᱠᱟᱱᱟ᱾ ᱱᱚᱣᱟ ᱦᱮᱯᱟᱴᱟᱭᱴᱤᱥ ᱯᱮᱭᱟᱜᱼᱟ, hepatitis A, hepatitis B, hepatitis C᱾ ᱛᱚ ᱱᱩᱠᱩ ᱡᱟᱦᱟᱸ ᱛᱤᱱᱟᱹᱜ ᱜᱮ ᱦᱮᱯᱟᱴᱟᱭᱴᱤᱥ ᱢᱮᱱᱟᱜ ᱠᱚᱣᱟ, ᱟᱠᱚᱣᱟᱜ ᱥᱤᱢᱴᱚᱢᱥ ᱯᱨᱟᱭ ᱯᱨᱟᱭ ᱥᱚᱢᱟᱱ ᱫᱷᱟᱨᱟ ᱜᱮᱭᱟ, ᱱᱟᱥᱮ ᱱᱟᱥᱮ ᱜᱮ ᱵᱷᱮᱜᱮᱫ ᱟᱨ ᱵᱷᱮᱜᱟᱨ ᱢᱮᱱᱟᱜᱼᱟ᱾ ᱮᱱᱨᱮᱦᱚᱸ ᱢᱤᱢᱤᱫᱴᱤᱡ ᱠᱟᱛᱮ ᱞᱤᱧ ᱞᱟᱹᱭ ᱟᱵᱚᱱ ᱠᱟᱱᱟ᱾ Hepatitis A, hepatitis A ᱫᱚ ᱦᱮᱯᱟᱴᱟᱭᱴᱤᱥ A virus ᱛᱮ ᱦᱩᱭᱩᱜᱼᱟ᱾ ᱟᱪᱪᱷᱟ, ᱱᱚᱣᱟ ᱦᱮᱯᱟᱴᱟᱭᱴᱤᱥ A, ᱱᱚᱣᱟ ᱫᱚ ᱦᱮᱯᱟᱴᱟᱭᱴᱤᱥ A virus ᱛᱮ ᱦᱩᱭᱩᱜᱼᱟ᱾ ᱟᱪᱪᱷᱟ, ᱪᱮᱫ ᱞᱮᱠᱟᱨᱮ ᱢᱟᱱᱮ ᱥᱯᱨᱮᱰᱚᱜᱼᱟ, ᱯᱟᱥᱱᱟᱣᱚᱜᱼᱟ ᱪᱮᱫ ᱞᱮᱠᱟᱨᱮ? ᱢᱟᱱᱮ ᱠᱚᱱᱴᱟᱢᱤᱱᱮᱴᱮᱰ ᱯᱷᱩᱰ ᱮᱱᱰ ᱣᱟᱴᱟᱨ᱾ ᱱᱚᱣᱟ ᱫᱚ ᱦᱮᱯᱟᱴᱟᱭᱴᱤᱥ A ᱡᱟᱦᱟᱸ ᱡᱚᱢ ᱡᱤᱱᱤᱥ ᱚᱨᱱᱚ ᱨᱮ ᱚᱸᱰᱮ ᱠᱚᱱᱴᱟᱢᱤᱱᱮᱴ ᱢᱮᱱᱟᱭᱟ, ᱚᱱᱟᱨᱮ ᱢᱮᱥᱟ ᱟᱠᱟᱱᱟᱭ, ᱟᱨ ᱵᱟᱝᱠᱷᱟᱱ ᱡᱟᱦᱟᱸ ᱫᱟᱜ ᱨᱮ ᱦᱮᱯᱟᱴᱟᱭᱴᱤᱥ A virus ᱮ ᱛᱟᱦᱮᱱ ᱠᱟᱱᱟ, ᱚᱱᱟ ᱫᱟᱜ ᱟᱨ ᱵᱟᱝᱠᱷᱟᱱ ᱚᱱᱟ ᱚᱨᱱᱚ ᱟᱵᱚ ᱵᱚ ᱡᱚᱢ ᱞᱮᱠᱷᱟᱱ ᱟᱨ ᱵᱟᱝᱠᱷᱟᱱ ᱚᱱᱟ ᱫᱟᱜ ᱥᱟᱞᱟᱜ ᱵᱚ ᱧᱟᱯᱟᱢ ᱞᱮᱱᱠᱷᱟᱱ, ᱮᱱᱠᱷᱟᱱ ᱦᱮᱯᱟᱴᱟᱭᱴᱤᱥ A virus ᱟᱵᱚᱣᱟᱜ ᱦᱚᱲᱢᱚ ᱛᱮ ᱵᱚᱞᱚᱱᱟᱭ ᱟᱨᱮ ᱵᱟᱥᱟᱜᱼᱟ, ᱟᱨ ᱱᱚᱣᱟᱛᱮ ᱟᱵᱚᱣᱟᱜ ᱦᱮᱯᱟᱴᱟᱭᱴᱤᱥ A ᱦᱩᱭᱩᱜᱼᱟ᱾ ᱮᱞᱳᱯᱮᱛᱷᱤᱠ ᱥᱤᱥᱴᱮᱢ ᱛᱮᱫᱚ ᱱᱚᱣᱟ ᱫᱚ ᱦᱮᱯᱟᱴᱟᱭᱴᱤᱥ ᱮ ᱵᱷᱮᱠᱥᱤᱱ ᱛᱮᱠᱚ ᱯᱨᱤᱵᱷᱮᱱᱴᱮᱜᱼᱟ, ᱚᱱᱟ ᱛᱮᱠᱚ ᱨᱟᱱᱮᱜᱼᱟ, ᱟᱨ ᱵᱟᱝᱠᱷᱟᱱ ᱚᱱᱟ ᱛᱮᱠᱚ ᱫᱟᱨᱟᱢᱮᱜᱼᱟ᱾ ᱟᱨ ᱟᱭᱩᱨᱵᱮᱫ ᱨᱮᱫᱚ ᱱᱚᱣᱟ ᱨᱮᱱᱟᱜ ᱟᱹᱰᱤ ᱯᱨᱚᱠᱟᱨ ᱨᱟᱱ ᱢᱮᱱᱟᱜᱼᱟ, ᱡᱟᱦᱟᱸᱭ ᱡᱟᱦᱟᱸ ᱞᱮᱠᱟᱭ ᱵᱟᱲᱟᱭᱟ᱾ ᱟᱭᱩᱨᱵᱮᱫ ᱫᱚ ᱵᱷᱟᱥᱴ ᱢᱮᱰᱤᱥᱤᱱ ᱥᱤᱥᱴᱮᱢ ᱠᱟᱱᱟ, ᱟᱹᱰᱤ ᱟᱞᱟᱜᱽ ᱟᱞᱟᱜᱽ, ᱟᱹᱰᱤ ᱯᱨᱚᱠᱟᱨ ᱯᱨᱚᱠᱟᱨ ᱛᱮ ᱟᱹᱰᱤ ᱰᱷᱮᱨ ᱟᱹᱰᱤ ᱰᱷᱮᱨ ᱜᱮᱭᱟᱱᱤ ᱢᱮᱱᱟᱜ ᱠᱚᱣᱟ ᱱᱚᱣᱟ ᱨᱮ᱾ ᱟᱞᱟᱜᱽ ᱟᱞᱟᱜᱽ ᱴᱟᱭᱤᱯᱟᱜ ᱨᱟᱱ ᱛᱮᱠᱚ ᱨᱟᱱᱮᱫ ᱠᱚᱣᱟ᱾ ᱟᱨ ᱮᱞᱳᱯᱮᱛᱷᱤᱠ ᱛᱮᱫᱚ ᱟᱠᱚᱣᱟᱜ ᱦᱮᱯᱟᱴᱟᱭᱴᱤᱥ ᱮ ᱵᱷᱮᱠᱥᱤᱱ ᱛᱮᱠᱚ ᱨᱟᱱᱮᱫᱼᱟ᱾ ᱦᱮᱯᱟᱴᱟᱭᱴᱤᱥ ᱮ ᱦᱩᱭ ᱞᱮᱱᱠᱷᱟᱱ ᱦᱚᱲᱢᱚ ᱨᱮ ᱞᱟᱸᱜᱟ ᱟᱨ ᱨᱩᱣᱟᱹ ᱦᱤᱡᱩᱜᱼᱟ᱾ ᱚᱱᱟ ᱥᱟᱶᱛᱮ ᱩᱞᱟᱹ ᱩᱞᱟᱹ ᱥᱟᱜᱱᱟ ᱟᱨ ᱵᱟᱝᱠᱷᱟᱱ ᱩᱞᱟᱹ ᱦᱚᱸ ᱦᱮᱡ ᱩᱛᱟᱹᱨᱚᱜᱼᱟ᱾ ᱟᱨ ᱢᱟᱱᱮ ᱚᱱᱟ ᱥᱟᱶᱛᱮ ᱢᱟᱱᱮ ᱟᱹᱰᱤ ᱦᱟᱞᱠᱟ ᱦᱟᱞᱠᱟ ᱨᱩᱣᱟᱹ ᱢᱟ ᱛᱟᱦᱮᱸ ᱠᱚᱜ ᱜᱮᱭᱟ ᱞᱮᱛᱟᱲ᱾ ᱥᱟᱶᱛᱮ ᱞᱟᱡ ᱦᱚᱸ ᱦᱟᱹᱥᱩᱣᱟ ᱟᱨ ᱞᱚᱥ ᱚᱯᱷ ᱟᱯᱮᱴᱟᱭᱤᱴ, ᱡᱟᱦᱟᱸ ᱠᱚ ᱢᱮᱱᱟ, ᱡᱚᱢ ᱜᱮ ᱵᱟᱭ ᱥᱟᱱᱟ, ᱞᱟᱡ ᱵᱷᱟᱨᱟᱣ ᱵᱷᱟᱨᱟᱣ ᱜᱮ ᱵᱩᱡᱷᱟᱹᱜᱼᱟ, ᱡᱚᱢ ᱨᱮᱱᱟᱜ ᱢᱚᱱᱮ ᱵᱟᱭ ᱦᱤᱡᱩᱜᱼᱟ᱾ ᱚᱱᱟ ᱥᱟᱶᱛᱮ ᱞᱳ ᱜᱨᱮᱰ ᱯᱷᱤᱵᱟᱨ ᱦᱩᱭᱩᱜᱼᱟ, ᱱᱟᱥᱮ ᱱᱟᱥᱮ ᱨᱩᱣᱟᱹ ᱫᱚ ᱛᱟᱦᱮᱸ ᱠᱚᱜ ᱜᱮᱭᱟ᱾ ᱟᱪᱪᱷᱟ, ᱛᱟᱨᱯᱚᱨᱮ ᱦᱟᱹᱥᱩ ᱚᱠᱟ ᱠᱚᱨᱮ ᱦᱩᱭᱩᱜᱼᱟ? ᱞᱟᱡ ᱨᱮ ᱦᱟᱹᱥᱩᱣᱟ, ᱛᱟᱨᱯᱚᱨᱮ ᱡᱤᱞ, ᱱᱚᱣᱟ ᱠᱚᱨᱮ ᱦᱚᱲᱢᱚ ᱨᱮ ᱡᱟᱦᱟᱸ ᱛᱤᱱᱟᱹᱜ ᱢᱟᱱᱮ ᱢᱟᱥᱚᱞᱥ ᱢᱮᱱᱟᱜᱼᱟ, ᱢᱟᱥᱚᱞᱥ ᱠᱚᱨᱮ ᱦᱟᱹᱥᱩᱣᱟ, ᱡᱚᱭᱮᱱᱴᱥ ᱠᱚᱨᱮ ᱦᱟᱹᱥᱩᱣᱟ, ᱞᱟᱡ ᱨᱮ ᱦᱟᱹᱥᱩᱣᱟ, ᱟᱨ ᱚᱱᱟ ᱥᱟᱶᱛᱮ ᱞᱟᱡ ᱨᱮ ᱪᱮᱫ ᱪᱤᱠᱟᱹᱜᱼᱟ? ᱰᱟᱭᱨᱤᱭᱟ ᱦᱩᱭ ᱫᱟᱲᱮᱭᱟᱜᱼᱟ, ᱢᱟᱱᱮ ᱪᱤᱰᱤᱨ ᱫᱟᱲᱮᱭᱟᱜᱼᱟᱭ ᱢᱤᱫ ᱦᱚᱲ, ᱟᱨ ᱞᱟᱡ ᱦᱚᱸ ᱦᱟᱹᱥᱩ ᱫᱟᱲᱮᱭᱟᱭᱟ, ᱟᱨ ᱵᱟᱝᱠᱷᱟᱱ ᱫᱚ ᱩᱞᱟᱹ ᱩᱞᱟᱹᱭ ᱵᱩᱡᱷᱟᱹᱣᱟ ᱟᱨ ᱩᱞᱟᱹ ᱩᱛᱟᱹᱨᱟᱭ᱾ ᱱᱚᱣᱟ ᱦᱩᱭᱱᱟ ᱦᱮᱯᱟᱴᱟᱭᱴᱤᱥ ᱮ ᱨᱮᱱᱟᱜ ᱞᱟᱡ ᱵᱷᱤᱛᱟᱹᱨ ᱨᱮᱱᱟᱜ ᱮᱴᱠᱮᱴᱚᱬᱮ᱾ ᱚᱱᱟ ᱥᱟᱶᱛᱮ ᱦᱚᱲᱢᱚ ᱨᱮ ᱨᱩᱣᱟᱹ ᱢᱟᱭ ᱵᱩᱡᱷᱟᱹᱣ ᱜᱮᱭᱟ ᱟᱨ ᱫᱟᱲᱮ ᱵᱟᱭ ᱵᱩᱡᱷᱟᱹᱣᱟ, ᱞᱟᱸᱜᱟᱭ ᱵᱩᱡᱷᱟᱹᱣᱟ, ᱜᱟᱹᱲᱭᱟᱹ ᱜᱮ ᱵᱩᱡᱷᱟᱹᱣᱟ᱾ ᱠᱚᱢᱚᱱ ᱯᱨᱚᱵᱞᱮᱢ ᱨᱮ ᱦᱩᱭᱱᱟ ᱰᱟᱨᱠ ᱤᱭᱩᱨᱤᱱ, ᱢᱟᱱᱮ ᱨᱟᱪᱟ ᱫᱟᱜ ᱛᱟᱭ ᱥᱟᱥᱟᱝᱚᱜᱼᱟ, ᱜᱟᱰᱷᱚᱜᱼᱟ, ᱯᱤᱜᱢᱮᱱᱴᱮᱥᱚᱱ ᱦᱩᱭᱩᱜᱼᱟ ᱨᱟᱪᱟ ᱫᱟᱜ ᱨᱮ᱾ ᱨᱚᱝ ᱢᱟᱱᱮ ᱥᱟᱥᱟᱝᱚᱜᱼᱟ ᱜᱟᱲᱦᱚ ᱢᱟᱱᱮ, ᱟᱨ ᱚᱱᱟ ᱥᱟᱶᱛᱮ ᱦᱚᱲᱢᱚ ᱨᱮᱱᱟᱜ ᱦᱟᱨᱛᱟ ᱠᱚᱛᱟᱭ ᱥᱟᱥᱟᱝᱚᱜᱼᱟ, ᱧᱮᱞᱚᱜᱼᱟᱭ ᱥᱟᱥᱟᱝ ᱵᱚᱨᱱᱚ, ᱟᱨ ᱦᱚᱲᱢᱚ ᱨᱮ ᱜᱚᱴᱟ ᱵᱟᱵᱟᱫ ᱫᱟᱲᱮᱭᱟᱜᱼᱟ, ᱜᱚᱴᱟ ᱦᱚᱲᱢᱚ ᱵᱟᱵᱟᱫ ᱦᱩᱭᱩᱜᱼᱟ ᱱᱚᱣᱟ ᱦᱮᱯᱟᱴᱟᱭᱴᱤᱥ ᱤᱭᱟᱹᱛᱮ᱾ ᱚᱱᱟ ᱥᱟᱶᱛᱮ ᱦᱮᱯᱟᱴᱟᱭᱴᱤᱥ ᱮ ᱛᱮ ᱣᱮᱴ ᱞᱚᱥ ᱦᱩᱭᱩᱜᱼᱟ, ᱳᱡᱚᱱ ᱛᱟᱭ ᱠᱚᱢ ᱫᱟᱲᱮᱭᱟᱜᱼᱟ, ᱢᱚᱨᱟᱜ ᱟᱭ ᱦᱚᱲ᱾ ᱟᱨ ᱟᱡᱟᱜ ᱥᱴᱩᱞ, ᱢᱟᱱᱮ ᱤᱡ ᱫᱚ ᱛᱟᱭ ᱠᱞᱮ ᱠᱚᱞᱚᱨᱚᱜᱼᱟ, ᱞᱚᱥᱚᱫ ᱞᱮᱠᱟᱭ ᱤᱡᱟ, ᱦᱟᱥᱟ ᱠᱚᱞᱚᱨ ᱞᱮᱠᱟ, ᱟᱨ ᱦᱚᱲᱢᱚ ᱨᱮᱱᱟᱜ ᱳᱡᱚᱱ ᱠᱚᱢᱚᱜᱼᱟ᱾ ᱱᱚᱣᱟ ᱦᱩᱭᱱᱟ ᱦᱮᱯᱟᱴᱟᱭᱴᱤᱥ ᱮ᱾ ᱦᱮᱯᱟᱴᱟᱭᱴᱤᱥ ᱮ, ᱵᱤ, ᱥᱤ ᱡᱚᱛᱚ ᱨᱮᱜᱮ ᱠᱤᱪᱷᱤ ᱜᱟᱱ ᱫᱚ ᱠᱚᱢᱚᱱ ᱯᱨᱚᱵᱞᱮᱢᱥ ᱢᱮᱱᱟᱜᱼᱟ᱾ ᱡᱚᱛᱚ ᱦᱮᱯᱟᱴᱟᱭᱴᱤᱥ ᱮ ᱨᱮᱦᱚᱸ, ᱡᱟᱦᱟᱸ ᱞᱮᱠᱟ ᱵᱤ ᱨᱮᱦᱚᱸ, ᱥᱤ ᱨᱮᱦᱚᱸ ᱠᱤᱪᱷᱤ ᱠᱤᱪᱷᱤ ᱜᱟᱱ ᱰᱤᱯᱷᱟᱨᱮᱱᱥ ᱢᱮᱱᱟᱜᱼᱟ᱾ ᱱᱤᱛᱚᱜ ᱵᱚ ᱮᱦᱚᱵᱟ ᱦᱮᱯᱟᱴᱟᱭᱴᱤᱥ ᱵᱤ᱾ ᱦᱮᱯᱟᱴᱟᱭᱴᱤᱥ ᱵᱤ ᱫᱚ ᱦᱮᱯᱟᱴᱟᱭᱴᱤᱥ ᱵᱤ ᱵᱷᱟᱭᱨᱟᱥ ᱛᱮ, ᱱᱚᱣᱟᱛᱮ ᱱᱚᱣᱟ ᱦᱮᱯᱟᱴᱟᱭᱴᱤᱥ ᱵᱤ ᱧᱟᱧᱟᱢᱟ᱾ ᱟᱪᱪᱷᱟ, ᱦᱮᱯᱟᱴᱟᱭᱴᱤᱥ ᱵᱤ ᱵᱷᱟᱭᱨᱟᱥ ᱡᱩᱫᱤ ᱦᱚᱲᱢᱚ ᱨᱮ ᱵᱚᱞᱚ ᱞᱮᱱᱠᱷᱟᱱ ᱦᱮᱯᱟᱴᱟᱭᱴᱤᱥ ᱵᱤ ᱧᱟᱧᱟᱢᱟ᱾ ᱟᱨ ᱮᱞᱳᱯᱮᱛᱷᱤᱠ ᱰᱟᱠᱴᱚᱨ ᱛᱮᱫᱚ ᱟᱠᱚᱣᱟᱜ ᱦᱮᱯᱟᱴᱟᱭᱴᱤᱥ ᱵᱤ ᱵᱷᱮᱠᱥᱤᱱᱥ ᱢᱮᱱᱟᱜᱼᱟ᱾ ᱟᱨ ᱟᱭᱩᱨᱵᱮᱫ ᱛᱮᱫᱚ ᱱᱟᱱᱟ ᱨᱚᱠᱚᱢ ᱡᱮ ᱡᱟᱦᱟᱨ ᱨᱟᱱ ᱵᱚ ᱵᱟᱰᱟᱭᱟ ᱦᱮᱯᱟᱴᱟᱭᱴᱤᱥ ᱵᱤ ᱨᱮᱱᱟᱜ᱾ ᱱᱤᱛᱚᱜ ᱞᱤᱧ ᱞᱟᱹᱭᱮᱫᱼᱟ ᱡᱮ ᱦᱮᱯᱟᱴᱟᱭᱴᱤᱥ ᱵᱤ ᱫᱚ ᱪᱮᱫ ᱞᱮᱠᱟᱨᱮ ᱥᱯᱨᱮᱰᱚᱜᱼᱟ, ᱪᱮᱫ ᱞᱮᱠᱟᱨᱮ ᱦᱚᱲᱢᱚ ᱨᱮ ᱦᱤᱡᱩᱜᱼᱟ᱾ ᱱᱚᱣᱟ ᱫᱚ ᱥᱮᱠᱥᱩᱣᱟᱞ ᱴᱨᱟᱱᱥᱢᱤᱴᱮᱰ ᱰᱤᱡᱤᱡᱽ ᱦᱚᱸ ᱠᱟᱱᱟ᱾ ᱟᱨ ᱢᱤᱫ ᱦᱚᱲ ᱥᱟᱞᱟᱜ, ᱢᱟᱱᱮ, ᱢᱤᱫ ᱦᱚᱲ ᱠᱚᱲᱟ ᱟᱨ ᱠᱩᱲᱤ ᱦᱚᱯᱚᱱ ᱵᱟᱹᱲᱤᱡ ᱥᱟᱹᱜᱟᱹᱭ ᱟᱨ ᱦᱚᱲᱢᱚ ᱥᱟᱹᱜᱟᱹᱭ ᱛᱟᱹᱠᱤᱱ ᱱᱚᱣᱟ ᱦᱮᱯᱟᱴᱟᱭᱴᱤᱥ ᱵᱤ ᱨᱤᱱ ᱵᱷᱟᱭᱨᱟᱥ ᱠᱚ ᱴᱨᱟᱱᱥᱯᱷᱟᱨ ᱫᱟᱲᱮᱭᱟᱜᱼᱟ᱾ ᱚᱱᱟ ᱥᱟᱶᱛᱮ ᱞᱮᱴᱠᱟ ᱜᱤᱫᱽᱨᱟᱹ ᱮᱸᱜᱟᱛ, ᱜᱤᱫᱽᱨᱟᱹ ᱮᱸᱜᱟᱛ ᱴᱷᱮᱱ ᱠᱷᱚᱱ ᱜᱤᱫᱽᱨᱟᱹ ᱴᱷᱮᱱ ᱦᱮᱯᱟᱴᱟᱭᱴᱤᱥ ᱵᱤ ᱦᱮᱡ ᱫᱟᱲᱮᱭᱟᱜᱼᱟ᱾ ᱟᱡ ᱥᱟᱞᱟᱜ ᱮᱸᱜᱟᱛ ᱴᱷᱮᱱ ᱠᱷᱚᱱ ᱜᱤᱫᱽᱨᱟᱹ ᱴᱷᱮᱱ ᱦᱮᱡ ᱫᱟᱲᱮᱭᱟᱜᱼᱟ᱾ ᱮᱸᱜᱟᱛ ᱟᱨ ᱜᱤᱫᱽᱨᱟᱹᱣᱟᱜ ᱥᱟᱹᱜᱟᱹᱭ ᱛᱟᱹᱠᱤᱱ ᱦᱮᱯᱟᱴᱟᱭᱴᱤᱥ ᱵᱤ ᱴᱨᱟᱱᱥᱯᱷᱟᱨ ᱫᱟᱲᱮᱭᱟᱜᱼᱟ, ᱢᱤᱫ ᱴᱷᱮᱱ ᱠᱷᱚᱱ ᱟᱨ ᱢᱤᱫ ᱴᱷᱮᱱ ᱮ ᱩᱪᱟᱹᱲ ᱫᱟᱲᱮᱭᱟᱜᱼᱟ᱾ ᱟᱨ ᱵᱟᱝᱠᱷᱟᱱ ᱫᱚ ᱧᱟᱢ ᱛᱚᱨᱟ ᱠᱟᱭᱟ, ᱵᱟᱱᱟ ᱦᱚᱲ ᱧᱟᱢ ᱛᱚᱨᱟ ᱠᱟᱠᱤᱱᱟ᱾ ᱚᱱᱟ ᱥᱟᱶᱛᱮ ᱱᱩᱠᱩ ᱠᱚ ᱧᱟᱢ ᱠᱚᱣᱟ ᱡᱟᱦᱟᱸᱭ ᱠᱚ ᱛᱟᱵᱚ ᱢᱮᱰᱤᱠᱮᱞ ᱯᱨᱚᱯᱷᱮᱥᱚᱱ ᱨᱮ ᱢᱮᱱᱟᱜ ᱠᱚᱣᱟ, ᱨᱩᱜᱤ ᱠᱚ ᱧᱮᱞᱮᱫ ᱠᱚᱣᱟ, ᱩᱱᱠᱩ ᱰᱟᱠᱴᱚᱨ ᱠᱚ, ᱟᱨ ᱵᱟᱝᱠᱷᱟᱱ ᱫᱚ ᱱᱟᱨᱥ ᱠᱚ ᱛᱟᱵᱚ, ᱰᱟᱠᱴᱚᱨ ᱠᱚᱴᱷᱮᱱ ᱡᱟᱦᱟᱸᱭ ᱠᱩᱲᱤ ᱵᱚᱭᱦᱟ ᱠᱚᱠᱚ ᱛᱟᱦᱮᱱ ᱠᱟᱱᱟ, ᱩᱱᱠᱩ ᱨᱩᱜᱤ ᱡᱟᱦᱟᱸᱭ ᱵᱚᱱ ᱧᱮᱞᱮᱫ ᱠᱚᱣᱟ, ᱨᱩᱜᱤ ᱥᱟᱞᱟᱜ ᱵᱚᱱ ᱧᱟᱯᱟᱢ ᱠᱟᱱᱟ, ᱩᱱᱠᱩ ᱦᱚᱸ ᱱᱚᱣᱟ ᱫᱚ ᱦᱮᱯᱟᱴᱟᱭᱴᱤᱥ ᱵᱤ ᱩᱪᱟᱹᱲ ᱱᱟᱪᱟᱲ ᱨᱮᱱᱟᱜ ᱟᱹᱰᱤ ᱰᱷᱮᱨ ᱪᱟᱱᱥᱮᱥ ᱛᱟᱦᱮᱱ ᱠᱟᱱᱟ᱾ ᱦᱮᱯᱟᱴᱟᱭᱴᱤᱥ ᱵᱤ ᱦᱩᱭ ᱞᱮᱱᱠᱷᱟᱱ ᱞᱟᱸᱜᱟ ᱜᱮ ᱵᱩᱡᱷᱟᱹᱜᱼᱟ, ᱜᱟᱹᱲᱭᱟᱹ ᱜᱮ ᱵᱩᱡᱷᱟᱹᱜᱼᱟ ᱟᱨ ᱨᱩᱣᱟᱹ ᱨᱩᱣᱟᱹ ᱵᱩᱡᱷᱟᱹᱜᱼᱟ᱾ ᱱᱚᱣᱟ ᱦᱚᱸ ᱦᱟᱱᱟ ᱦᱮᱯᱟᱴᱟᱭᱴᱤᱥ ᱮ ᱞᱮᱠᱟᱜᱮ ᱨᱩᱣᱟᱹ ᱟᱨ ᱜᱟᱹᱲᱭᱟᱹ ᱵᱩᱡᱷᱟᱹᱜᱼᱟ, ᱞᱟᱸᱜᱟ ᱵᱩᱡᱷᱟᱹᱜᱼᱟ᱾ ᱱᱚᱣᱟ ᱨᱮᱦᱚᱸ ᱦᱟᱨᱛᱟ ᱨᱮᱱᱟᱜ ᱨᱚᱝ ᱫᱚ ᱥᱟᱥᱟᱝᱚᱜ ᱜᱮᱭᱟ, ᱦᱮᱯᱟᱴᱟᱭᱴᱤᱥ ᱵᱤ ᱨᱮᱦᱚᱸ, ᱢᱟᱱᱮ ᱦᱟᱱᱟ ᱦᱮᱯᱟᱴᱟᱭᱴᱤᱥ ᱮ ᱞᱮᱠᱟᱜᱮ᱾ ᱟᱨ ᱚᱱᱟ ᱥᱟᱶᱛᱮ ᱨᱟᱪᱟ ᱫᱟᱜ ᱦᱚᱸ ᱥᱟᱥᱟᱝᱚᱜᱼᱟ᱾ ᱟᱨ ᱢᱤᱫᱴᱤᱡ ᱠᱟᱛᱷᱟ ᱞᱤᱧ ᱦᱤᱲᱤᱧᱮᱜᱼᱟ ᱞᱟᱹᱞᱟᱹᱭ, ᱡᱚᱛᱚ ᱦᱮᱯᱟᱴᱟᱭᱴᱤᱥ ᱨᱮᱜᱮ ᱦᱟᱨᱛᱟ ᱢᱟ ᱥᱟᱥᱟᱝᱚᱜ ᱜᱮᱭᱟ ᱟᱨ ᱨᱟᱪᱟ ᱫᱟᱜ ᱦᱚᱸ ᱥᱟᱥᱟᱝᱚᱜᱼᱟ᱾ ᱚᱱᱟ ᱥᱟᱶᱛᱮ ᱢᱮᱫ ᱦᱚᱸ ᱛᱟᱵᱚ ᱨᱚᱝ ᱵᱚᱫᱚᱞᱚᱜᱼᱟ, ᱥᱟᱥᱟᱝ ᱤᱫᱤᱜᱼᱟ᱾ ᱟᱨ ᱦᱚᱲᱢᱚ ᱨᱮ ᱵᱟᱵᱟᱫ ᱛᱟᱵᱚ ᱠᱷᱩᱡᱽᱞᱤ ᱡᱟᱦᱟᱸ ᱠᱚ ᱢᱮᱛᱟᱜᱼᱟ, ᱚᱱᱟ ᱛᱮᱭᱟᱨᱚᱜᱼᱟ᱾ ᱚᱱᱟ ᱫᱚ ᱡᱚᱛᱚ ᱦᱮᱯᱟᱴᱟᱭᱴᱤᱥ ᱨᱮᱜᱮ ᱱᱚᱣᱟ ᱠᱚᱢᱚᱱ ᱫᱷᱟᱨᱟ ᱜᱮᱭᱟ ᱡᱚᱛᱚ ᱨᱮᱜᱮ᱾ ᱱᱚᱣᱟ ᱮᱱᱟᱝ ᱫᱚ ᱱᱚᱣᱟ ᱢᱮᱫ ᱥᱟᱥᱟᱝᱚᱜ ᱞᱟᱹᱭ ᱱᱚᱣᱟ ᱞᱤᱧ ᱦᱤᱲᱤᱧ ᱜᱚᱫ ᱞᱮᱫᱟ, ᱱᱤᱛᱚᱜ ᱞᱤᱧ ᱩᱭᱦᱟᱹᱨ ᱨᱩᱣᱟᱹᱲ ᱠᱮᱜᱼᱟ ᱟᱨ ᱞᱤᱧ ᱞᱟᱹᱭᱮᱜᱼᱟ, ᱡᱚᱛᱚ ᱦᱮᱯᱟᱴᱟᱭᱴᱤᱥ ᱨᱮᱜᱮ ᱢᱮᱫ ᱦᱚᱸ ᱥᱟᱥᱟᱝᱚᱜ ᱜᱮᱭᱟ᱾ ᱦᱮᱯᱟᱴᱟᱭᱴᱤᱥ ᱵᱤ ᱨᱮ ᱟᱨ ᱢᱤᱫᱴᱤᱡ ᱪᱤᱡᱽ ᱦᱩᱭᱩᱜᱼᱟ, ᱞᱟᱡ ᱨᱮ ᱛᱟᱵᱚ ᱫᱟᱜ ᱡᱟᱢᱟᱜᱼᱟ᱾ ᱦᱮᱯᱟᱴᱟᱭᱴᱤᱥ ᱵᱤ ᱦᱩᱭ ᱞᱮᱱᱠᱷᱟᱱ ᱞᱟᱡ ᱨᱮ ᱫᱟᱜ ᱡᱚᱢᱟᱜᱼᱟ, ᱫᱟᱜ ᱯᱮᱨᱮᱡᱚᱜᱼᱟ, ᱡᱟᱦᱟᱸ ᱠᱚ ᱢᱮᱛᱟᱜ ᱠᱟᱱᱟ, ᱢᱟᱱᱮ ᱡᱚᱲᱚᱫᱚᱨ ᱠᱚ ᱢᱮᱛᱟᱜ ᱠᱟᱱᱟ ᱩᱲᱤᱭᱟ ᱛᱮ, ᱡᱚᱲᱚ ᱩᱫᱚᱨ᱾ ᱞᱟᱡ ᱨᱮ ᱫᱟᱜ ᱴᱟᱨᱦᱟᱜ ᱡᱚᱢᱟᱜ ᱦᱮᱯᱟᱴᱟᱭᱴᱤᱥ ᱵᱤ ᱛᱮ ᱦᱩᱭᱩᱜᱼᱟ᱾ ᱦᱮᱯᱟᱴᱟᱭᱴᱤᱥ ᱵᱤ ᱨᱮᱦᱚᱸ ᱞᱟᱡ ᱦᱟᱹᱥᱩᱣᱟ, ᱫᱚᱨᱠᱟᱨ ᱯᱟᱲᱟᱣ ᱞᱮᱱᱠᱷᱟᱱ ᱞᱟᱡ ᱩᱞᱟᱹ ᱩᱞᱟᱹ ᱦᱚᱸ ᱥᱟᱱᱟ ᱟᱨ ᱩᱞᱟᱹ ᱦᱚᱸ ᱚᱰᱚᱠᱚᱜᱼᱟ᱾ ᱦᱮᱯᱟᱴᱟᱭᱴᱤᱥ ᱵᱤ ᱨᱮ ᱟᱨ ᱢᱤᱫᱴᱤᱡ ᱪᱮᱫ ᱦᱩᱭ ᱫᱟᱲᱮᱭᱟᱜᱼᱟ? ᱵᱞᱤᱰᱤᱝ ᱦᱩᱭ ᱫᱟᱲᱮᱭᱟᱜᱼᱟ᱾ ᱞᱟᱡ ᱵᱷᱤᱛᱟᱹᱨ ᱨᱮ ᱡᱟᱦᱟᱸ ᱨᱮᱜᱮ ᱨᱟᱯᱪᱟᱨ ᱦᱩᱭ ᱟᱛᱮ ᱟᱨ ᱵᱟᱝᱠᱷᱟᱱ ᱡᱟᱦᱟᱸ ᱨᱮ ᱠᱟᱴ, ᱢᱟᱱᱮ ᱦᱟᱞᱠᱟ ᱱᱟᱥᱮ ᱫᱷᱟᱨᱟ ᱞᱤᱠ ᱫᱟᱲᱮᱭᱟᱜᱼᱟ ᱵᱞᱟᱰ, ᱟᱨ ᱵᱞᱤᱰᱤᱝ ᱦᱩᱭ ᱞᱮᱱᱠᱷᱟᱱ ᱞᱟᱡ ᱵᱷᱤᱛᱤᱨ ᱨᱮ ᱵᱞᱟᱰ ᱰᱤᱥᱪᱟᱨᱡᱚᱜᱼᱟ, ᱦᱩᱭ ᱫᱟᱲᱮᱭᱟᱜᱼᱟ ᱵᱞᱟᱰ ᱨᱮᱜᱮ ᱩᱞᱟᱹ ᱦᱩᱭ ᱫᱟᱲᱮᱭᱟᱜᱼᱟ, ᱚᱱᱠᱟ ᱦᱩᱭ ᱫᱟᱲᱮᱭᱟᱜᱼᱟ ᱦᱮᱯᱟᱴᱟᱭᱴᱤᱥ ᱵᱤ ᱨᱮ᱾ ᱟᱨ ᱦᱮᱯᱟᱴᱟᱭᱴᱤᱥ ᱵᱤ ᱨᱮ ᱵᱞᱚᱴᱤᱝ ᱦᱩᱭᱩᱜᱼᱟ᱾ ᱵᱞᱚᱴᱤᱝ ᱢᱟᱱᱮ ᱞᱟᱡ ᱵᱷᱤᱛᱤᱨ ᱨᱮ ᱦᱚᱭᱚᱝ ᱜᱮᱥ ᱯᱮᱨᱮᱡ ᱠᱚᱜᱼᱟ ᱟᱨ ᱰᱩᱵ ᱰᱩᱵ ᱜᱮ ᱞᱟᱡ ᱛᱟᱦᱮᱱᱟ, ᱜᱩᱨᱞᱟᱹ ᱜᱩᱨᱞᱤᱜᱼᱟ ᱦᱚᱭᱚᱝ, ᱰᱩᱵ ᱰᱩᱵ ᱜᱮ ᱜᱩᱨᱞᱟᱹ ᱜᱩᱨᱞᱤ ᱰᱷᱮᱢᱵᱟ ᱜᱮ ᱵᱩᱡᱷᱟᱹᱜᱼᱟ᱾ ᱜᱮᱥ ᱫᱚ ᱞᱟᱡ ᱵᱷᱤᱛᱤᱨ ᱨᱮ ᱯᱮᱨᱮᱡ ᱴᱩᱯ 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 ᱥᱟᱰᱮᱭᱟ ᱵᱤᱱ ᱫᱟᱞ ᱞᱮᱠᱷᱟᱱ᱾ ᱦᱮᱯᱟᱴᱟᱭᱴᱤᱥ ᱵᱤ ᱨᱮ ᱱᱚᱣᱟ ᱦᱩᱭᱩᱜᱼᱟ᱾ ᱟᱨ ᱥᱟᱶᱛᱮ ᱵᱞᱤᱰᱤᱝ ᱟᱨ ᱢᱟᱭᱟᱝ ᱞᱤᱠ ᱫᱟᱲᱮᱭᱟᱜᱼᱟ, ᱢᱟᱭᱟᱝ ᱩᱞᱟᱹ ᱚᱰᱚᱠ ᱫᱟᱲᱮᱭᱟᱜᱼᱟ᱾ ᱦᱮᱯᱟᱴᱟᱭᱴᱤᱥ ᱵᱤ ᱨᱮᱱᱟᱜ ᱱᱚᱣᱟ ᱠᱚ ᱞᱚᱪᱷᱱᱟ ᱠᱟᱱᱟ᱾ ᱦᱮᱯᱟᱴᱟᱭᱴᱤᱥ ᱵᱤ ᱨᱮ ᱞᱟᱸᱜᱟ ᱵᱩᱡᱷᱟᱹᱣ ᱫᱟᱲᱮᱭᱟᱜᱼᱟ, ᱟᱨ ᱚᱱᱟ ᱥᱟᱶᱛᱮ ᱦᱮᱯᱟᱴᱟᱭᱴᱤᱥ ᱵᱤ ᱨᱮ ᱨᱩᱣᱟᱹ ᱦᱤᱡᱩᱜᱼᱟ ᱟᱨ ᱡᱚᱢ ᱵᱟᱭ ᱥᱟᱱᱟ, ᱡᱚᱢ ᱨᱮᱱᱟᱜ ᱤᱪᱪᱷᱟᱹ ᱛᱟᱵᱚ ᱵᱟᱭ ᱦᱩᱭᱩᱜᱼᱟ᱾ ᱦᱮᱯᱟᱴᱟᱭᱴᱤᱥ ᱵᱤ ᱦᱩᱭ ᱞᱮᱱᱠᱷᱟᱱ ᱰᱤᱯᱨᱮᱥᱚᱱ ᱦᱩᱭᱩᱜᱼᱟ, ᱢᱤᱫ ᱦᱚᱲ ᱢᱚᱱᱮ ᱛᱟᱭ ᱞᱟᱸᱜᱟᱜᱼᱟ ᱟᱨ ᱵᱟᱹᱲᱤᱡᱚᱜᱼᱟ, ᱢᱚᱱᱮ ᱨᱮ ᱨᱟᱹᱥᱠᱟᱹ ᱵᱟᱭ ᱛᱟᱦᱮᱱᱟ, ᱢᱟᱱᱮ ᱫᱩᱠ ᱵᱷᱤᱛᱟᱹᱨ ᱨᱮ, ᱫᱩᱠ ᱨᱮ ᱪᱤᱱᱛᱟᱹ ᱨᱮ ᱛᱟᱦᱮᱱᱟ᱾ ᱱᱚᱣᱟ ᱫᱚᱠᱚ ᱢᱮᱛᱟᱜ ᱠᱟᱱᱟ ᱰᱤᱯᱨᱮᱥᱚᱱ᱾ ᱟᱨ ᱢᱩᱪᱟᱹᱫ ᱨᱮ ᱣᱮᱴ ᱞᱚᱥ ᱦᱩᱭᱩᱜᱼᱟ᱾ ᱣᱮᱴ ᱞᱚᱥ ᱢᱟᱱᱮ ᱳᱡᱚᱱ ᱛᱟᱭ ᱠᱚᱢ ᱤᱫᱤᱜᱼᱟ, ᱦᱚᱲᱮ ᱢᱚᱨᱟ ᱤᱫᱤᱜᱼᱟ ᱟᱨ ᱨᱮᱸᱜᱟ ᱤᱫᱤᱜᱼᱟ᱾ ᱱᱚᱣᱟ ᱦᱩᱭᱱᱟ ᱦᱮᱯᱟᱴᱟᱭᱴᱤᱥ ᱵᱤ᱾ ᱡᱚᱛᱚ ᱦᱮᱯᱟᱴᱟᱭᱴᱤᱥ ᱨᱮᱜᱮ ᱠᱤᱪᱷᱤ ᱜᱟᱱ ᱫᱚ ᱠᱚᱢᱚᱱ ᱪᱤᱡᱽ ᱢᱮᱱᱟᱜᱼᱟ᱾ ᱚᱱᱟ ᱪᱤᱠᱟᱹ ᱵᱚᱭᱦᱟ ᱠᱚ ᱛᱟᱵᱚ ᱟᱞᱚᱯᱮ ᱠᱚᱱᱯᱷᱤᱭᱩᱡᱚᱱᱚᱜᱼᱟ᱾ ᱢᱩᱪᱟᱹᱫ ᱨᱮ ᱡᱟᱦᱟᱸ ᱛᱤᱱᱟᱹᱜ ᱜᱮ ᱢᱟᱱᱮ ᱵᱟᱭᱤᱞ ᱰᱚᱠᱴ ᱰᱤᱥᱚᱨᱰᱟᱨ ᱵᱟᱝᱠᱷᱟᱱ ᱰᱤᱡᱤᱡᱽ ᱦᱩᱭᱮᱱ, ᱵᱟᱝᱠᱷᱟᱱ ᱯᱷᱮᱴᱤ ᱞᱤᱵᱷᱟᱨ ᱮᱱ, ᱟᱨ ᱵᱟᱝᱠᱷᱟᱱ ᱦᱮᱯᱟᱴᱟᱭᱴᱤᱥ ᱮ, ᱵᱤ, ᱥᱤ ᱦᱩᱭᱮᱱ, ᱢᱩᱪᱟᱹᱫ ᱵᱮᱲᱟ ᱨᱮᱫᱚ ᱱᱚᱣᱟ ᱠᱚ ᱡᱚᱛᱚ ᱡᱚᱱᱰᱤᱥ ᱞᱮᱠᱟ ᱟᱡᱟᱜ ᱞᱚᱠᱠᱷᱚᱱᱮ ᱫᱮᱠᱷᱟᱣᱟ᱾ ᱟᱫᱚ ᱡᱚᱱᱰᱤᱥ ᱨᱮᱱᱟᱜ ᱚᱨᱛᱷᱚ ᱪᱮᱫ ᱠᱟᱱᱟ? ᱡᱚᱱᱰᱤᱥ ᱫᱚ ᱱᱚᱣᱟ ᱫᱚ ᱯᱷᱨᱮᱧᱪ ᱛᱮᱠᱚ ᱢᱮᱛᱟᱜ ᱠᱟᱱ ᱛᱟᱦᱮᱸᱫ᱾ ᱱᱚᱣᱟ ᱡᱚᱱᱰᱤᱥ ᱣᱟᱨᱰ ᱫᱚ ᱯᱷᱨᱮᱧᱪ ᱡᱩᱱ ᱠᱷᱚᱱ ᱚᱰᱚᱠ ᱟᱠᱟᱱᱟ᱾ ᱡᱩᱱ ᱢᱟᱱᱮ ᱭᱮᱞᱳ, ᱭᱮᱞᱳ ᱢᱟᱱᱮ ᱥᱟᱥᱟᱝ᱾ ᱟᱨ ᱚᱸᱰᱮ ᱠᱷᱚᱱ ᱟᱨᱦᱚᱸ ᱠᱚ ᱰᱮᱵᱷᱞᱚᱯ ᱠᱮᱜᱼᱟ ᱡᱩᱱᱤᱥ᱾ ᱡᱩᱱᱤᱥ ᱢᱟᱱᱮ ᱭᱮᱞᱳᱱᱮᱥ, ᱢᱟᱱᱮ ᱥᱟᱥᱟᱝ ᱞᱮᱠᱟᱱ, ᱥᱟᱥᱟᱝᱚᱜ, ᱚᱱᱟ ᱫᱚᱠᱚ ᱢᱮᱛᱟᱜ ᱠᱟᱱᱟ ᱡᱩᱱᱤᱥ᱾ ᱟᱨ ᱢᱤᱰᱤᱞ ᱤᱝᱞᱤᱥ ᱛᱮᱦᱚᱸ ᱠᱚ ᱢᱮᱱᱟ ᱡᱩᱱᱤᱥ ᱢᱟᱱᱮ ᱥᱟᱥᱟᱝᱚᱜ ᱟᱨ ᱵᱟᱝᱠᱷᱟᱱ ᱡᱚᱱᱰᱤᱥ᱾ ᱡᱩᱱ ᱣᱟᱨᱰ ᱠᱷᱚᱱ ᱱᱚᱣᱟ ᱫᱚ ᱮᱦᱚᱵ ᱠᱟᱱᱟ᱾ ᱵᱚᱭᱦᱟ ᱠᱚ, ᱡᱚᱱᱰᱤᱥ ᱫᱚ ᱡᱮ ᱡᱟᱦᱟᱨ ᱟᱵᱚ ᱟᱹᱛᱩ ᱫᱤᱥᱚᱢ ᱨᱮ ᱨᱟᱱ ᱵᱟᱲᱟᱭᱮᱫ ᱠᱚᱜᱮᱭᱟ ᱠᱚ ᱛᱟᱵᱚ᱾ ᱟᱫᱚ ᱢᱟᱱᱮ ᱚᱠᱟ ᱠᱟᱨᱚᱱ ᱛᱮ ᱦᱩᱭᱩᱜ ᱠᱟᱱᱟ, ᱚᱱᱟ ᱫᱚ ᱦᱩᱭ ᱫᱟᱲᱮᱭᱟᱜᱼᱟ ᱛᱤᱱᱟᱹᱜ ᱦᱚᱲ ᱠᱚ ᱯᱟᱸᱡᱟ ᱥᱮᱴᱮᱨ ᱠᱟᱜ ᱠᱟᱱᱟ, ᱵᱟᱠᱚ ᱯᱟᱸᱡᱟ ᱥᱮᱴᱮᱨ ᱠᱟᱜ ᱠᱟᱱᱟ, ᱚᱱᱟ ᱫᱚ ᱵᱟᱹᱧ ᱵᱟᱲᱟᱭᱟ᱾ ᱟᱨ ᱱᱚᱣᱟ ᱦᱚᱸ ᱵᱟᱹᱧ ᱢᱮᱱᱮᱫᱼᱟ ᱡᱮ ᱟᱹᱞᱤᱧ ᱩᱱᱠᱩ ᱠᱷᱚᱱ ᱵᱟᱹᱲᱛᱤ ᱞᱤᱧ ᱵᱟᱲᱟᱭᱟ, ᱚᱱᱟ ᱫᱚ ᱵᱟᱝᱟ᱾ ᱡᱮ ᱡᱟᱦᱟᱨ ᱡᱟᱦᱟᱸ ᱞᱮᱠᱟ ᱵᱤᱨᱫᱟᱹ ᱵᱚ ᱪᱮᱫ ᱟᱠᱟᱫᱼᱟ, ᱠᱤᱱᱛᱩ ᱡᱚᱱᱰᱤᱥ ᱫᱚ ᱛᱤᱱᱟᱹᱜ ᱴᱤ ᱠᱟᱨᱚᱱ ᱛᱮ ᱦᱩᱭᱩᱜᱼᱟ, ᱚᱱᱟ ᱞᱤᱧ ᱞᱟᱹᱭ ᱠᱟᱜ ᱠᱟᱱᱟ᱾ ᱡᱚᱱᱰᱤᱥ ᱦᱩᱭᱩᱜ ᱨᱮᱱᱟᱜ ᱯᱮᱭᱟ ᱯᱩᱱᱭᱟᱹ ᱠᱟᱨᱚᱱ ᱢᱮᱱᱟᱜᱼᱟ᱾ ᱚᱱᱟ ᱠᱟᱨᱚᱱ ᱵᱷᱤᱛᱟᱹᱨ ᱠᱷᱚᱱ ᱦᱩᱭᱱᱟ, ᱮᱦᱚᱵ ᱨᱮᱱᱟᱜ ᱡᱚᱱᱰᱤᱥ ᱫᱚ ᱦᱩᱭᱱᱟ ᱤᱱᱯᱷᱮᱠᱴᱤᱵᱷ ᱡᱚᱱᱰᱤᱥ᱾ ᱤᱱᱯᱷᱮᱠᱴᱤᱵᱷ ᱡᱚᱱᱰᱤᱥ ᱫᱚ ᱦᱩᱭᱱᱟ ᱫᱟᱜ ᱨᱮ ᱡᱩᱫᱤ ᱡᱚᱱᱰᱤᱥ ᱨᱮᱱ ᱵᱷᱟᱭᱨᱟᱥ ᱠᱚ ᱦᱮᱡ ᱮᱱᱟ, ᱟᱨ ᱵᱟᱝᱠᱷᱟᱱ ᱫᱚ ᱯᱷᱩᱰ ᱠᱷᱚᱱ ᱠᱚ ᱦᱮᱡ ᱮᱱᱟ, ᱮᱱᱠᱷᱟᱱ ᱡᱚᱱᱰᱤᱥ ᱦᱩᱭᱩᱜᱼᱟ᱾ ᱚᱱᱟ ᱫᱚ ᱦᱩᱭᱱᱟ ᱤᱱᱯᱷᱮᱠᱴᱤᱵᱷ ᱡᱚᱱᱰᱤᱥ᱾ ᱟᱨ ᱢᱤᱫᱴᱤᱡ ᱡᱚᱱᱰᱤᱥ ᱦᱩᱭᱩᱜ ᱠᱟᱱᱟ ᱴᱨᱟᱣᱢᱟᱴᱤᱠ ᱡᱚᱱᱰᱤᱥ᱾ ᱴᱨᱟᱣᱢᱟᱴᱤᱠ ᱡᱚᱱᱰᱤᱥ ᱫᱚ ᱟᱵᱚ ᱱᱚᱣᱟ ᱡᱚᱱᱰᱤᱥ ᱵᱮᱢᱟᱨ ᱫᱚ ᱮᱠᱪᱩᱭᱮᱞᱤ ᱞᱤᱵᱷᱟᱨ ᱨᱮ ᱡᱩᱫᱤ ᱯᱷᱚᱝᱥᱚᱱ ᱛᱟᱭ ᱰᱤᱥᱴᱟᱵ ᱮᱱᱟ, ᱮᱱᱠᱷᱟᱱ ᱡᱚᱱᱰᱤᱥ ᱵᱮᱢᱟᱨ ᱦᱩᱭᱩᱜ ᱠᱟᱱᱟ᱾ ᱡᱚᱛᱚ ᱯᱨᱚᱠᱟᱨ ᱦᱮᱯᱟᱴᱟᱭᱴᱤᱥ, ᱦᱮᱯᱟ ᱢᱟᱱᱮ ᱞᱤᱵᱷᱟᱨ, ᱞᱤᱵᱷᱟᱨ ᱨᱮᱱᱟᱜ ᱰᱤᱥᱚᱨᱰᱟᱨ ᱠᱟᱱᱟ᱾ ᱵᱟᱭᱤᱞ ᱰᱚᱠᱴ ᱰᱤᱥᱚᱨᱰᱟᱨ ᱠᱚᱦᱚᱸ ᱞᱤᱵᱷᱟᱨ, ᱵᱟᱭᱤᱞ ᱰᱚᱠᱴ ᱫᱚ ᱞᱤᱵᱷᱟᱨ ᱥᱟᱞᱟᱜ ᱠᱚ ᱠᱟᱱᱮᱠᱴ ᱠᱟᱱᱟ᱾ ᱞᱤᱵᱷᱟᱨ ᱡᱩᱫᱤ ᱵᱮᱥ ᱴᱷᱤᱠ ᱵᱟᱭ ᱯᱷᱚᱝᱥᱚᱱ ᱞᱮᱠᱷᱟᱱ ᱦᱚᱲᱢᱚ ᱥᱟᱥᱟᱝᱚᱜᱼᱟ, ᱵᱞᱟᱰ ᱨᱤᱞᱮᱴᱮᱰ ᱰᱤᱥᱚᱨᱰᱟᱨ ᱦᱤᱡᱩᱜᱼᱟ, ᱟᱨ ᱯᱤᱜᱢᱮᱱᱴᱮᱥᱚᱱ ᱦᱩᱭᱩᱜᱼᱟ, ᱵᱤᱞᱤᱨᱩᱵᱤᱱ ᱦᱟᱭᱚᱜᱼᱟ᱾ ᱛᱚ ᱱᱚᱣᱟ ᱠᱚ ᱡᱚᱛᱚ ᱮᱦᱚᱵ ᱨᱮ ᱡᱟᱦᱟᱸ ᱡᱚᱱᱰᱤᱥ ᱞᱤᱧ ᱢᱮᱱ ᱠᱮᱜᱼᱟ, ᱤᱱᱯᱷᱮᱠᱴᱤᱵᱷ ᱡᱚᱱᱰᱤᱥ, ᱱᱚᱣᱟ ᱫᱚ ᱵᱷᱟᱭᱨᱟᱥ ᱛᱮ ᱦᱩᱭᱩᱜᱼᱟ᱾ ᱥᱮᱠᱮᱱᱰ ᱡᱚᱱᱰᱤᱥ ᱦᱩᱭᱱᱟ ᱴᱨᱟᱢᱟᱴᱤᱠ᱾ ᱴᱨᱟᱢᱟᱴᱤᱠ ᱢᱟᱱᱮ ᱴᱨᱟᱢᱟ ᱣᱟᱨᱰ ᱫᱚ ᱦᱩᱭᱱᱟ ᱢᱮᱰᱤᱠᱮᱞ ᱵᱷᱟᱥᱟ ᱠᱟᱱᱟ᱾ ᱴᱨᱟᱢᱟ ᱦᱩᱭᱱᱟ ᱮᱠᱥᱤᱰᱮᱱᱴ᱾ ᱡᱩᱫᱤ ᱢᱤᱫ ᱦᱚᱲ ᱚᱱᱠᱟᱱ ᱡᱟᱭᱜᱟ ᱨᱮ ᱮᱠᱥᱤᱰᱮᱱᱴ ᱮᱱᱟᱭ ᱟᱨ ᱞᱤᱵᱷᱟᱨ ᱛᱟᱭ ᱵᱟᱡᱟᱣ ᱧᱚᱜ ᱮᱱᱟ, ᱞᱤᱵᱷᱟᱨ ᱨᱮ ᱟᱜᱷᱟᱛ ᱦᱩᱭᱱᱟ, ᱞᱤᱵᱷᱟᱨ ᱨᱮ ᱡᱩᱫᱤ ᱮᱠᱥᱤᱰᱮᱱᱴ ᱛᱮ ᱞᱤᱵᱷᱟᱨ ᱛᱟᱭ ᱢᱟᱱᱮ ᱨᱚᱪᱚᱫ ᱧᱚᱜ ᱮᱱᱟ, ᱚᱱᱠᱟᱱ ᱡᱟᱭᱜᱟ ᱨᱮ ᱮᱠᱥᱤᱰᱮᱱᱴ ᱮᱱᱟ, ᱟᱨ ᱦᱩᱭ ᱫᱟᱲᱮᱭᱟᱜᱼᱟ ᱜᱚᱡ ᱫᱚ ᱵᱟᱭ ᱜᱚᱡ ᱟᱠᱟᱱᱟ, ᱠᱤᱱᱛᱩ ᱞᱤᱵᱷᱟᱨ ᱨᱮ ᱛᱟᱭ ᱟᱜᱷᱟᱛ ᱦᱩᱭ ᱟᱠᱟᱱᱟ᱾ ᱠᱷᱟᱱ ᱞᱤᱵᱷᱟᱨ ᱟᱡᱟᱜ ᱯᱟᱭᱤᱯ ᱠᱚ ᱟᱨ ᱵᱟᱝᱠᱷᱟᱱ ᱟᱡᱟᱜ ᱯᱷᱚᱝᱥᱚᱱ ᱡᱟᱦᱟᱸ ᱛᱤᱱᱟᱹᱜ ᱦᱩᱭᱩᱜ ᱫᱚᱨᱠᱟᱨ, ᱩᱱᱟᱹᱜ ᱵᱟᱭ ᱯᱷᱚᱝᱥᱚᱱ ᱫᱟᱲᱮᱭᱟᱜᱼᱟ᱾ ᱚᱱᱟᱛᱮ ᱦᱚᱸ ᱦᱚᱲᱢᱚ ᱨᱮ ᱢᱟᱭᱟᱝ ᱠᱚᱨᱮᱱᱟᱜ ᱰᱤᱥᱴᱟᱨᱵᱮᱱᱥ ᱦᱩᱭᱩᱜᱼᱟ, ᱯᱤᱜᱢᱮᱱᱴᱮᱥᱚᱱ ᱦᱩᱭ ᱫᱟᱲᱮᱭᱟᱜᱼᱟ, ᱞᱤᱵᱷᱟᱨ ᱵᱟᱭ ᱯᱷᱚᱝᱥᱚᱱᱟ᱾ ᱮᱱᱠᱷᱟᱱ ᱱᱚᱣᱟ ᱛᱮᱦᱚᱸ ᱡᱚᱱᱰᱤᱥ ᱞᱮᱠᱟ ᱨᱩᱯᱮ ᱫᱷᱟᱨᱚᱱ ᱫᱟᱲᱮᱭᱟᱜᱼᱟ᱾ ᱚᱱᱟ ᱡᱚᱱᱰᱤᱥ ᱫᱚᱠᱚ ᱢᱮᱛᱟᱜᱼᱟ ᱴᱨᱟᱢᱟᱴᱤᱠ ᱡᱚᱱᱰᱤᱥ᱾ ᱵᱚᱭᱦᱟ ᱠᱚ, ᱩᱭᱦᱟᱹᱨ ᱯᱮ, ᱮᱦᱚᱵ ᱨᱮᱞᱤᱧ ᱢᱮᱱ ᱠᱮᱜᱼᱟ ᱤᱱᱯᱷᱮᱠᱴᱤᱵᱷ ᱡᱚᱱᱰᱤᱥ, ᱡᱟᱦᱟᱸ ᱠᱚ ᱢᱮᱛᱟᱜ ᱠᱟᱱᱟ ᱰᱤᱭᱩ ᱴᱩ ᱵᱷᱟᱭᱨᱟᱥ ᱛᱮ, ᱦᱮᱸ ᱥᱮ᱾ ᱥᱮᱠᱮᱱᱰᱞᱤ ᱡᱟᱦᱟᱸ ᱡᱚᱱᱰᱤᱥ ᱞᱤᱧ ᱢᱮᱱ ᱠᱮᱜᱼᱟ, ᱱᱚᱣᱟ ᱫᱚ ᱦᱩᱭᱱᱟ ᱴᱨᱟᱢᱟᱴᱤᱠ ᱡᱚᱱᱰᱤᱥ, ᱱᱚᱣᱟ ᱫᱚ ᱴᱨᱚᱢᱟ ᱛᱮ ᱦᱩᱭᱩᱜᱼᱟ, ᱦᱮᱸ ᱥᱮ᱾ ᱛᱷᱟᱨᱰ ᱡᱚᱱᱰᱤᱥ ᱞᱤᱧ ᱢᱮᱛᱟᱜ ᱠᱟᱱᱟ, ᱡᱟᱦᱟᱸ ᱦᱩᱭᱩᱜᱼᱟ, ᱚᱱᱟ ᱦᱩᱭᱱᱟ ᱚᱵᱥᱴᱨᱟᱠᱴᱤᱵᱷ ᱡᱚᱱᱰᱤᱥ᱾ ᱚᱵᱥᱴᱨᱟᱠᱴᱤᱵᱷ ᱡᱚᱱᱰᱤᱥ ᱢᱟᱱᱮ ᱞᱤᱵᱷᱟᱨ ᱨᱮᱱᱟᱜ ᱡᱟᱦᱟᱸ ᱛᱤᱱᱟᱹᱜ ᱜᱮ ᱢᱮᱱᱟᱜ ᱠᱚᱣᱟ, ᱱᱟᱹᱞᱤ ᱠᱚ, ᱢᱟᱱᱮ ᱰᱟᱠᱴ ᱠᱚ ᱢᱮᱱᱟᱜ ᱠᱚᱣᱟ, ᱡᱩᱫᱤ ᱱᱩᱠᱩ ᱵᱷᱤᱛᱟᱹᱨ ᱨᱮ ᱡᱩᱫᱤ ᱡᱟᱢ ᱮᱱᱟ, ᱟᱵᱚᱣᱟᱜ ᱦᱚᱲᱢᱚ ᱨᱮ ᱡᱩᱫᱤ, ᱢᱟᱱᱮ ᱦᱚᱲᱢᱚ ᱡᱩᱫᱤ ᱞᱮᱛᱟᱲ ᱫᱩᱲᱩᱵ ᱨᱚᱝᱜᱮ ᱛᱟᱦᱮᱱᱟ ᱟᱨ ᱯᱷᱤᱡᱤᱠᱮᱞ ᱞᱮᱵᱚᱨ ᱵᱟᱭ ᱦᱩᱭ ᱫᱟᱲᱮᱭᱟᱜᱼᱟ, ᱮᱱᱠᱷᱟᱱ ᱦᱚᱲᱢᱚ ᱨᱮ ᱛᱟᱵᱚ ᱴᱚᱠᱥᱤᱱᱥ ᱰᱤᱯᱚᱡᱤᱴᱚᱜᱼᱟ᱾ ᱵᱮᱥᱤᱠᱟᱞᱤ ᱠᱟᱯᱷ ᱞᱮᱠᱟᱱ ᱴᱚᱠᱥᱤᱱ ᱰᱤᱯᱚᱡᱤᱴᱚᱜᱼᱟ, ᱯᱤᱛ ᱞᱮᱠᱟᱱ ᱴᱚᱠᱥᱤᱱᱥ ᱠᱚ ᱰᱤᱯᱚᱡᱤᱴᱚᱜᱼᱟ᱾ ᱮᱱᱠᱷᱟᱱ ᱱᱩᱠᱩ ᱴᱚᱠᱥᱤᱱᱥ ᱰᱤᱯᱚᱡᱤᱴ ᱞᱮᱱᱠᱷᱟᱱ ᱠᱚ ᱟᱵᱚ ᱞᱤᱵᱷᱟᱨ ᱨᱮᱱᱟᱜ ᱰᱟᱠᱴ ᱨᱮ ᱡᱩᱫᱤ ᱠᱚ ᱰᱤᱯᱚᱡᱤᱴ ᱮᱱᱟ, ᱞᱤᱵᱷᱟᱨ ᱨᱮᱱᱟᱜ ᱯᱟᱭᱤᱯ ᱠᱚ ᱡᱩᱫᱤ ᱠᱚ ᱯᱷᱩᱞᱟᱹᱣ ᱠᱮᱜᱼᱟ, ᱮᱱᱠᱷᱟᱱ ᱚᱱᱟ ᱵᱷᱤᱛᱟᱹᱨ ᱨᱮᱱᱟᱜ ᱤᱱᱟᱨ ᱣᱟᱞ ᱯᱟᱭᱤᱯ ᱨᱮᱱᱟᱜ ᱱᱚᱣᱟ ᱤᱭᱟᱹ ᱛᱮᱫ ᱱᱮᱨᱳᱜᱼᱟ᱾ ᱱᱮᱨᱳ ᱞᱮᱱᱠᱷᱟᱱ ᱫᱚ ᱚᱱᱟ ᱰᱟᱠᱴ ᱯᱟᱭᱤᱯ ᱨᱮ ᱯᱷᱟᱝᱥᱚᱱ ᱵᱟᱭ ᱦᱩᱭ ᱫᱟᱲᱮᱭᱟᱜᱼᱟ᱾ ᱮᱱᱠᱷᱟᱱ ᱱᱚᱣᱟ ᱡᱚᱱᱰᱤᱥ ᱡᱟᱦᱟᱸ ᱦᱩᱭᱩᱜᱼᱟ, ᱱᱚᱣᱟ ᱫᱚ ᱚᱵᱥᱴᱨᱟᱠᱴᱤᱵᱷ ᱡᱚᱱᱰᱤᱥ᱾ ᱚᱵᱥᱴᱨᱟᱠᱴ ᱢᱟᱱᱮ ᱵᱟᱫᱷᱟᱭ ᱛᱮᱭᱟᱨᱟ, ᱚᱸᱰᱮ ᱦᱤᱡᱩᱜ ᱥᱮᱱᱚᱜ ᱦᱚᱨ ᱨᱮ ᱰᱷᱟᱝᱚᱜᱼᱟ, ᱮᱴᱠᱮᱴᱚᱬᱮ ᱛᱮᱭᱟᱨᱚᱜᱼᱟ, ᱦᱤᱡᱩᱜ ᱥᱮᱱᱚᱜ ᱵᱟᱭ ᱦᱩᱭ ᱫᱟᱲᱮᱭᱟᱜᱼᱟ, ᱚᱱᱟ ᱫᱚᱠᱚ ᱢᱮᱛᱟᱜᱼᱟ ᱚᱵᱥᱴᱨᱟᱠᱴᱤᱵᱷ ᱡᱚᱱᱰᱤᱥ᱾ ᱢᱩᱪᱟᱹᱫ ᱨᱮ ᱟᱨ ᱢᱤᱫᱴᱤᱡ ᱡᱚᱱᱰᱤᱥ ᱨᱮᱱᱟᱜ ᱠᱟᱨᱚᱱ ᱞᱤᱧ ᱞᱟᱹᱭᱮᱜᱼᱟ᱾ ᱱᱚᱣᱟ ᱡᱚᱱᱰᱤᱥ ᱫᱚ ᱮᱠᱪᱩᱭᱮᱞᱤ ᱱᱤᱛᱚᱜ ᱫᱷᱟᱹᱵᱤᱡ ᱚᱠᱟ ᱪᱮᱯᱴᱟᱨ ᱨᱮᱦᱚᱸ ᱚᱠᱟ ᱨᱮᱦᱚᱸ ᱵᱟᱠᱚ ᱰᱤᱥᱠᱟᱥᱚᱱ ᱟᱠᱟᱫᱼᱟ᱾ ᱚᱱᱟ ᱫᱚ ᱯᱨᱮᱠᱴᱤᱠᱮᱞ ᱪᱤᱡᱽ ᱠᱟᱱᱟ, ᱧᱮᱞᱚᱜ ᱡᱤᱱᱤᱥ ᱠᱟᱱᱟ᱾ ᱟᱵᱚᱣᱟᱜ ᱵᱚᱰᱤ ᱠᱷᱚᱱ ᱥᱮᱵᱷᱮᱱ ᱴᱤᱥᱩ ᱮᱞᱤᱢᱮᱱᱴ, ᱥᱚᱯᱛᱚ ᱫᱷᱟᱛᱩ, ᱱᱩᱠᱩ ᱨᱟᱪᱟ ᱦᱚᱨᱛᱮ ᱞᱚᱥᱚᱜ ᱨᱮᱱᱟᱜ ᱦᱚᱨ ᱰᱟᱦᱟᱨ ᱠᱟᱱᱟ᱾ ᱥᱮᱵᱷᱮᱱ ᱴᱤᱥᱩ ᱡᱩᱫᱤ ᱮᱞᱤᱢᱮᱱᱴ, ᱥᱮᱵᱷᱮᱱ ᱴᱤᱥᱩ ᱮᱞᱤᱢᱮᱱᱴ ᱨᱮᱱᱟᱜ ᱟᱞᱟᱜᱽ ᱪᱮᱯᱴᱟᱨ ᱢᱮᱱᱟᱜᱼᱟ᱾ ᱱᱩᱠᱩ ᱥᱚᱯᱛᱚ ᱫᱷᱟᱛᱩ ᱡᱟᱦᱟᱸ ᱞᱮᱠᱟ ᱦᱩᱭᱱᱟ ᱢᱟᱭᱟᱝ, ᱡᱟᱝ, ᱡᱤᱞ, ᱤᱛᱤᱞ, ᱱᱚᱣᱟ ᱠᱚ ᱦᱩᱭᱱᱟ ᱥᱟᱛᱴᱤ, ᱱᱚᱝᱠᱟ ᱜᱮ ᱢᱮᱱᱟᱜ ᱠᱚᱣᱟ ᱥᱮᱵᱷᱮᱱ ᱴᱤᱥᱩ᱾ ᱱᱩᱠᱩ ᱡᱩᱫᱤ ᱟᱵᱚᱣᱟᱜ ᱨᱟᱪᱟ ᱦᱚᱨ ᱛᱮᱠᱚ ᱞᱚᱥ ᱞᱮᱱᱠᱷᱟᱱ, ᱮᱱᱠᱷᱟᱱ ᱫᱚ ᱚᱱᱟᱛᱮ ᱛᱟᱵᱚ, ᱟᱪᱪᱷᱟ, ᱨᱟᱪᱟ ᱦᱚᱨ ᱛᱮ ᱪᱮᱫ ᱞᱮᱠᱟ ᱨᱮᱠᱚ ᱞᱚᱥᱚᱜᱼᱟ? ᱚᱱᱟ ᱨᱮᱱᱟᱜ ᱵᱟᱨᱭᱟ ᱠᱟᱨᱚᱱ ᱢᱮᱱᱟᱜᱼᱟ᱾ ᱢᱤᱫᱴᱤᱡ ᱦᱩᱭᱱᱟ, ᱡᱩᱫᱤ ᱨᱚᱝ ᱯᱚᱨᱤᱵᱮᱥ ᱨᱮ ᱛᱟᱦᱮᱸᱭᱮᱱᱟᱭ, ᱮᱱᱠᱷᱟᱱ ᱞᱤᱵᱷᱟᱨ ᱛᱟᱭ ᱩᱭᱤᱠᱚᱜᱼᱟ, ᱟᱨ ᱡᱟᱦᱟᱸ ᱛᱤᱱᱟᱹᱜ ᱟᱵᱚᱣᱟᱜ ᱱᱤᱭᱩᱨᱳ ᱥᱤᱥᱴᱮᱢ ᱛᱟᱵᱚ ᱩᱭᱤᱠᱚᱜᱼᱟ, ᱟᱨ ᱟᱵᱚᱨᱮᱱ ᱡᱟᱦᱟᱸ ᱛᱤᱱᱟᱹᱜ ᱢᱮᱱᱟᱜ ᱠᱚᱣᱟ ᱤᱭᱩᱨᱤᱱᱟᱞ ᱵᱷᱟᱞᱵᱷ ᱠᱚ ᱢᱮᱱᱟᱜ ᱠᱚᱣᱟ, ᱨᱟᱪᱟ ᱦᱚᱨ ᱢᱟᱱᱮ ᱤᱞᱟᱹᱫᱚᱜ ᱵᱟᱠᱷᱨᱟ, ᱵᱚᱱᱫᱚᱜ ᱵᱟᱠᱷᱨᱟ ᱟᱨ ᱡᱷᱤᱡᱚᱜ ᱵᱟᱠᱷᱨᱟ, ᱩᱱᱠᱩ ᱱᱟᱨᱵᱷ ᱠᱚ ᱡᱩᱫᱤ ᱠᱚ ᱩᱭᱤᱠ ᱞᱮᱱᱠᱷᱟᱱ, ᱨᱟᱪᱟ ᱦᱚᱨᱛᱮ ᱟᱹᱰᱤ ᱰᱷᱮᱨ ᱯᱨᱳᱴᱤᱱ ᱠᱚ, ᱵᱷᱤᱴᱟᱢᱤᱱᱥ ᱠᱚ, ᱡᱟᱦᱟᱱᱟᱜ ᱜᱮ ᱦᱚᱲᱢᱚ ᱨᱮᱱᱟᱜ ᱞᱟᱹᱠᱛᱤᱭᱟᱱ ᱡᱤᱱᱤᱥ ᱞᱚᱥ ᱜᱤᱰᱤᱜᱼᱟ, ᱡᱟᱦᱟᱸ ᱠᱚ ᱢᱮᱛᱟᱜ ᱠᱟᱱᱟ ᱫᱷᱟᱹᱛᱩ ᱞᱮᱠᱟ᱾ ᱟᱨ ᱱᱚᱣᱟ ᱫᱷᱟᱹᱛᱩ ᱨᱮ ᱥᱮᱵᱷᱮᱱ ᱴᱤᱥᱩ ᱮᱞᱤᱢᱮᱱᱴ ᱢᱮᱱᱟᱜ ᱠᱚᱣᱟ, ᱱᱩᱠᱩ ᱠᱚ ᱞᱚᱥ ᱞᱮᱱᱠᱷᱟᱱ ᱚᱱᱟᱛᱮ ᱨᱚᱝ ᱯᱚᱨᱤᱵᱮᱥ ᱨᱮ ᱛᱟᱦᱮᱱ ᱛᱮ, ᱨᱚᱝ ᱞᱤᱵᱷᱤᱝ ᱥᱴᱟᱭᱤᱞ, ᱨᱚᱝ ᱮᱱᱵᱷᱟᱭᱨᱚᱱᱢᱮᱱᱴ ᱨᱮ ᱛᱟᱦᱮᱱ ᱛᱮ, 1 ᱱᱚᱢᱵᱚᱨ᱾ 2 ᱱᱚᱢᱵᱚᱨ ᱨᱮ ᱦᱩᱭᱱᱟ ᱨᱚᱝ ᱯᱷᱩᱰᱤᱝ᱾ ᱡᱩᱫᱤ ᱚᱱᱠᱟᱱᱟᱜ ᱡᱤᱱᱤᱥ ᱜᱮᱵᱤᱱ ᱡᱚᱢ ᱠᱮᱜᱼᱟ, ᱨᱚᱝ ᱯᱷᱩᱰᱤᱝ ᱵᱤᱱ ᱡᱚᱢᱟ, ᱥᱟᱰᱮᱱ ᱴᱮᱥᱴ, ᱡᱩᱫᱤ ᱟᱹᱰᱤ ᱫᱤᱱ ᱫᱷᱟᱹᱵᱤᱡ ᱵᱤᱴᱟᱨ ᱯᱷᱩᱰ ᱵᱤᱱ ᱡᱚᱢ ᱠᱮᱜᱼᱟ, ᱦᱮᱣᱮᱨᱟᱜ ᱡᱤᱱᱤᱥ ᱵᱤᱱ ᱡᱚᱢ ᱠᱮᱜᱼᱟ, ᱟᱹᱰᱤ ᱞᱚᱢᱵᱟ ᱴᱟᱭᱤᱢ ᱫᱷᱚᱨᱮ, ᱱᱤᱢ ᱞᱮᱠᱟᱱᱟᱜ ᱠᱚ ᱟᱹᱰᱤ ᱞᱚᱢᱵᱟ ᱴᱟᱭᱤᱢ ᱵᱤᱱ ᱡᱚᱢᱟ, ᱚᱱᱟ ᱛᱮᱦᱚᱸ ᱥᱮᱵᱷᱮᱱ ᱴᱤᱥᱩ ᱮᱞᱤᱢᱮᱱᱴ ᱤᱭᱩᱨᱤᱱᱟᱞ ᱞᱚᱥ ᱦᱩᱭᱩᱜᱼᱟ᱾ ᱢᱟᱱᱮ ᱦᱚᱲᱢᱚ ᱨᱮ ᱦᱮᱣᱮᱨᱚᱜᱼᱟ ᱟᱨ ᱟᱵᱚᱣᱟᱜ ᱱᱤᱭᱩᱨᱳ ᱥᱤᱥᱴᱮᱢ ᱵᱟᱛ ᱰᱮᱵᱷᱞᱚᱯᱟᱭ ᱦᱚᱲᱢᱚ ᱨᱮ, ᱦᱚᱲᱢᱚ ᱨᱮ ᱵᱟᱭᱩ ᱫᱳᱥ ᱛᱮᱭᱟᱨᱚᱜᱼᱟ, ᱞᱟᱡ ᱨᱮ ᱵᱟᱭᱩ ᱡᱟᱢᱟᱜᱼᱟ ᱟᱨ ᱵᱟᱛ ᱨᱮᱱᱟᱜ ᱰᱮᱵᱷᱞᱚᱯ ᱦᱩᱭᱩᱜᱼᱟ ᱡᱩᱫᱤ ᱵᱮᱥᱤ ᱦᱮᱣᱮᱨ ᱡᱤᱱᱤᱥ ᱵᱤᱱ ᱡᱚᱢ ᱞᱮᱠᱷᱟᱱ᱾ ᱟᱨ ᱱᱟᱨᱵᱷ ᱥᱤᱥᱴᱮᱢ, ᱱᱤᱭᱩᱨᱳ ᱥᱤᱥᱴᱮᱢ ᱡᱚᱛᱚ ᱰᱤᱥᱴᱟᱵᱚᱜᱼᱟ᱾ ᱟᱨ ᱱᱟᱨᱵᱷ ᱰᱤᱥᱴᱟᱵ ᱞᱮᱱᱠᱷᱟᱱ ᱟᱵᱚᱣᱟᱜ ᱡᱟᱦᱟᱸ ᱛᱤᱱᱟᱹᱜ ᱜᱮ ᱢᱮᱱᱟᱜ ᱠᱚᱣᱟ ᱦᱚᱲᱢᱚ ᱨᱮ ᱵᱷᱟᱞᱵᱷ ᱥᱤᱥᱴᱮᱢ ᱠᱚ ᱡᱚᱛᱚ ᱠᱚ ᱞᱩᱡᱚᱜᱼᱟ ᱟᱨ ᱟᱵᱚᱣᱟᱜ ᱥᱮᱵᱷᱮᱱ ᱴᱤᱥᱩ ᱮᱞᱤᱢᱮᱱᱴ ᱥᱚᱯᱛᱚ ᱫᱷᱟᱛᱩ ᱞᱚᱥ ᱜᱤᱰᱤᱜᱼᱟ᱾ ᱚᱱᱟ ᱦᱩᱭᱱᱟ ᱨᱚᱝ ᱯᱷᱩᱰᱤᱝ ᱛᱮ᱾ ᱟᱨ ᱚᱱᱟ ᱥᱟᱶᱛᱮ ᱨᱚᱝ ᱯᱚᱨᱤᱵᱮᱥ ᱢᱟᱞᱤᱧ ᱢᱮᱱ ᱠᱮᱜᱼᱟ, ᱨᱚᱝ ᱯᱷᱩᱰᱤᱝ ᱦᱚᱸᱞᱤᱧ ᱢᱮᱱ ᱠᱮᱜᱼᱟ, ᱨᱚᱝ ᱣᱟᱨᱠᱤᱝ ᱥᱴᱟᱭᱤᱞ ᱡᱟᱦᱟᱸ ᱠᱚ ᱢᱮᱛᱟᱜᱼᱟ, ᱨᱚᱝ ᱢᱟᱱᱮ ᱯᱷᱤᱡᱤᱠᱟᱞ ᱮᱠᱴᱤᱵᱷᱤᱴᱤᱡᱽ, ᱧᱤᱫᱟᱹ ᱵᱤᱱ ᱚᱱᱤᱫᱽᱨᱟᱜᱼᱟ, ᱫᱤᱱ ᱵᱮᱲᱟ ᱵᱤᱱ ᱡᱟᱹᱯᱤᱫᱟ, ᱰᱟᱭᱡᱮᱥᱚᱱ ᱩᱯᱚᱨᱮ ᱦᱮᱢᱯᱨᱤᱝ ᱞᱮᱱᱠᱷᱟᱱ ᱚᱱᱟ ᱛᱮᱦᱚᱸ ᱟᱵᱚᱣᱟᱜ ᱱᱤᱭᱩᱨᱳ ᱥᱤᱥᱴᱮᱢ ᱯᱨᱚᱵᱞᱮᱢᱚᱜᱼᱟ ᱟᱨ ᱱᱩᱠᱩ ᱥᱮᱵᱷᱮᱱ ᱴᱤᱥᱩ ᱮᱞᱤᱢᱮᱱᱴ ᱢᱟᱱᱮ ᱟᱵᱚᱣᱟᱜ ᱤᱭᱩᱨᱤᱱᱟᱞ ᱞᱚᱥ ᱦᱩᱭᱩᱜᱼᱟ᱾ ᱚᱱᱟ ᱥᱟᱶᱛᱮ ᱢᱟᱱᱮ ᱵᱟᱹᱲᱤᱡ ᱠᱟᱹᱢᱤ ᱨᱮ ᱦᱩᱭᱱᱟ ᱥᱮᱠᱥᱩᱣᱟᱞ ᱤᱱᱰᱚᱞᱡᱮᱱᱥ ᱡᱟᱦᱟᱸ ᱠᱚ ᱢᱮᱛᱟᱜ ᱠᱟᱱᱟ, ᱡᱟᱦᱟᱸᱭ ᱟᱹᱰᱤ ᱜᱮ ᱟᱹᱰᱤ ᱦᱚᱲᱢᱚ ᱥᱟᱹᱜᱟᱹᱭ ᱫᱚᱦᱚᱭᱟ, ᱩᱱᱤᱭᱟᱜ ᱛᱟᱭ ᱥᱤᱢᱮᱱ ᱞᱚᱥ ᱦᱩᱭᱩᱜᱼᱟ᱾ ᱟᱨ ᱡᱩᱫᱤ ᱥᱤᱢᱮᱱ ᱟᱨ ᱵᱟᱝᱠᱷᱟᱱ ᱮᱜᱽ ᱡᱩᱫᱤ ᱞᱮᱛᱟᱲ ᱞᱮᱛᱟᱲ ᱠᱚ ᱞᱚᱥᱚᱜᱼᱟ, ᱮᱱᱠᱷᱟᱱ ᱟᱵᱚᱣᱟᱜ ᱰᱟᱭᱡᱮᱥᱚᱱ ᱤᱢᱯᱮᱭᱟᱨᱢᱮᱱᱴ ᱦᱩᱭᱩᱜᱼᱟ, ᱰᱟᱭᱡᱮᱥᱴᱤᱵᱷ ᱤᱢᱯᱮᱭᱟᱨᱢᱮᱱᱴ ᱦᱩᱭᱩᱜᱼᱟ, ᱰᱟᱭᱡᱮᱥᱚᱱ ᱛᱟᱵᱚ ᱵᱟᱭ ᱦᱩᱭ ᱫᱟᱲᱮᱭᱟᱜᱼᱟ᱾ ᱪᱤᱠᱟᱹᱛᱮ ᱟᱵᱚᱣᱟᱜ ᱥᱤᱢᱮᱱ ᱨᱮ ᱥᱮᱵᱷᱮᱱ ᱴᱤᱥᱩ ᱮᱞᱤᱢᱮᱱᱴ ᱢᱮᱱᱟᱜ ᱠᱚᱣᱟ, ᱟᱨ ᱱᱩᱠᱩ ᱟᱵᱚᱣᱟᱜ ᱰᱟᱭᱡᱮᱥᱚᱱ ᱨᱮᱠᱚ ᱠᱟᱹᱢᱤᱭᱟ᱾ ᱟᱵᱚᱣᱟᱜ ᱱᱩᱠᱩ ᱡᱩᱫᱤ ᱫᱷᱟᱹᱛᱩ ᱛᱟᱵᱚ ᱴᱷᱤᱠ ᱛᱟᱦᱮᱱᱟ ᱟᱨ ᱚᱱᱟ ᱢᱚᱡᱽᱵᱩᱛ ᱛᱟᱦᱮᱱᱟ, ᱮᱱᱠᱷᱟᱱ ᱦᱚᱲᱢᱚ ᱨᱮ ᱛᱟᱵᱚ ᱰᱟᱭᱡᱮᱥᱴᱤᱵᱷ ᱯᱷᱟᱭᱟᱨ ᱥᱴᱨᱚᱝ ᱛᱟᱦᱮᱱᱟ ᱟᱨ ᱡᱚᱛᱚ ᱜᱞᱟᱱᱰ ᱛᱟᱵᱚ ᱵᱮᱥ ᱠᱚ ᱠᱟᱹᱢᱤᱭᱟ, ᱜᱨᱚᱱᱛᱷᱤ ᱠᱚᱠᱚ ᱠᱟᱹᱢᱤᱭᱟ, ᱮᱠᱴᱤᱵᱷ ᱠᱚ ᱛᱟᱦᱮᱱᱟ, ᱦᱚᱲ ᱦᱚᱸ ᱮᱠᱴᱤᱵᱷ ᱵᱚ ᱛᱟᱦᱮᱱᱟ, ᱫᱟᱲᱮ ᱦᱚᱸ ᱴᱷᱤᱠ ᱛᱟᱦᱮᱱᱟ᱾ ᱟᱨ ᱟᱵᱚᱣᱟᱜ ᱡᱟᱦᱟᱸ ᱠᱚ ᱢᱮᱛᱟᱜ ᱠᱟᱱᱟ ᱮᱥᱴᱨᱳᱡᱮᱱ, ᱯᱨᱳᱜᱮᱥᱴᱨᱚᱱ ᱪᱮ ᱮᱱᱰᱨᱳᱡᱮᱱ, ᱡᱟᱦᱟᱸ ᱛᱤᱱᱟᱹᱜ ᱜᱮ ᱥᱮᱠᱥᱩᱣᱟᱞ ᱦᱚᱨᱢᱳᱱ, ᱚᱱᱟ ᱦᱚᱸ ᱴᱷᱤᱠ ᱛᱟᱦᱮᱱᱟ᱾ ᱟᱨ ᱡᱩᱫᱤ ᱞᱤᱵᱤᱰᱳ ᱴᱷᱤᱠ ᱛᱟᱦᱮᱱᱟ, ᱥᱮᱠᱥᱩᱣᱟᱞ ᱦᱚᱨᱢᱳᱱ ᱴᱷᱤᱠ ᱛᱟᱦᱮᱱᱟ, ᱮᱱᱠᱷᱟᱱ ᱫᱚ ᱟᱵᱚᱣᱟᱜ ᱰᱟᱭᱡᱮᱥᱚᱱ ᱦᱚᱸ ᱴᱷᱤᱠ ᱛᱟᱦᱮᱱᱟ᱾ ᱛᱚ ᱰᱟᱭᱡᱮᱥᱚᱱ ᱡᱩᱫᱤ ᱴᱷᱤᱠ ᱛᱟᱦᱮᱱᱟ, ᱮᱱᱠᱷᱟᱱ ᱦᱚᱲᱢᱚ ᱨᱮᱱᱟᱜ ᱱᱟᱨᱵᱷ ᱡᱚᱛᱚ ᱥᱴᱨᱚᱝ ᱛᱟᱦᱮᱱᱟ ᱟᱨ ᱵᱚᱰᱤ ᱨᱮ ᱴᱚᱠᱥᱤᱱᱥ ᱵᱟᱭ ᱰᱤᱯᱚᱡᱤᱴᱚᱜᱼᱟ᱾ ᱟᱨ ᱵᱟᱝᱠᱷᱟᱱ ᱟᱱᱱᱮᱥᱮᱥᱟᱨᱤ ᱟᱵᱚᱣᱟᱜ ᱯᱨᱳᱴᱤᱱ ᱟᱨ ᱵᱷᱤᱴᱟᱢᱤᱱ ᱠᱚ ᱵᱟᱭ ᱞᱚᱥ ᱜᱤᱰᱤᱜᱼᱟ, ᱤᱭᱩᱨᱤᱱᱟᱞ ᱞᱚᱥᱮᱥ ᱵᱟᱭ ᱦᱩᱭᱩᱜᱼᱟ᱾ ᱡᱩᱫᱤ ᱤᱭᱩᱨᱤᱱᱟᱞ ᱞᱚᱥᱮᱥ ᱦᱩᱭ ᱞᱮᱱᱠᱷᱟᱱ ᱱᱟᱨᱵᱷ ᱠᱚ ᱛᱟᱵᱚ ᱰᱮᱢᱮᱡᱚᱜᱼᱟ, ᱠᱤᱰᱱᱤ ᱨᱮᱱᱟᱜ ᱱᱟᱨᱵᱷ ᱦᱚᱸ, ᱨᱤᱞᱮᱴᱮᱰ ᱴᱩ ᱡᱟᱦᱟᱸ ᱛᱤᱱᱟᱹᱜ ᱜᱮ ᱚᱨᱜᱟᱱ ᱢᱮᱱᱟᱜ ᱠᱚᱣᱟ, ᱡᱚᱛᱚ ᱨᱮᱱ ᱱᱟᱨᱵᱷ ᱠᱚ ᱩᱭᱤᱠ ᱞᱮᱱᱠᱷᱟᱱ ᱛᱟᱭᱱᱚᱢ ᱞᱤᱵᱷᱟᱨ ᱦᱚᱸ ᱯᱷᱟᱝᱥᱚᱱ ᱵᱮᱥ ᱴᱷᱤᱠ ᱵᱟᱭ ᱯᱷᱟᱝᱥᱚᱱᱟ, ᱟᱨ ᱞᱤᱵᱷᱟᱨ ᱨᱮᱱᱟᱜ ᱰᱚᱠᱴ ᱨᱮ ᱛᱟᱵᱚ ᱰᱟᱭᱡᱮᱥᱚᱱ ᱵᱮᱥ ᱴᱷᱤᱠ ᱵᱟᱭ ᱦᱩᱭ ᱞᱮᱱᱠᱷᱟᱱ ᱚᱱᱟ ᱨᱮᱱᱟᱜ ᱰᱚᱠᱴ ᱨᱮ ᱯᱤᱛ ᱟᱨ ᱠᱚᱯ ᱰᱤᱯᱚᱡᱤᱴᱚᱜᱼᱟ, ᱟᱨ ᱯᱤᱛ ᱟᱨ ᱠᱚᱯ ᱰᱤᱯᱚᱡᱤᱴ ᱞᱮᱱᱠᱷᱟᱱ ᱰᱚᱠᱴ ᱨᱮ ᱚᱵᱥᱴᱨᱟᱠᱴᱤᱵᱷ ᱡᱚᱱᱰᱤᱥ ᱞᱮᱠᱟ ᱰᱮᱵᱷᱞᱚᱯᱟᱭ᱾ ᱛᱚ ᱟᱵᱚᱣᱟᱜ ᱤᱭᱩᱨᱤᱱᱟᱞ ᱞᱚᱥ ᱟᱨ ᱵᱟᱝᱠᱷᱟᱱ ᱫᱚ ᱥᱮᱠᱥᱩᱣᱟᱞ ᱞᱚᱥ ᱟᱨ ᱵᱟᱝᱠᱷᱟᱱ ᱫᱚ ᱡᱟᱦᱟᱸ ᱠᱚ ᱢᱮᱛᱟᱜ ᱠᱟᱱᱟ ᱥᱮᱵᱷᱮᱱ ᱴᱤᱥᱩ ᱮᱞᱤᱢᱮᱱᱴ ᱞᱚᱥ, ᱮᱱᱤ ᱠᱟᱨᱚᱱ ᱛᱮ ᱦᱩᱭ ᱫᱟᱲᱮᱭᱟᱜᱼᱟ, ᱟᱨᱴᱤᱯᱷᱤᱥᱤᱭᱟᱞᱤ ᱦᱩᱭ ᱫᱟᱲᱮᱭᱟᱜᱼᱟ, ᱮᱱᱤ ᱠᱟᱨᱚᱱ ᱛᱮ ᱦᱩᱭ ᱫᱟᱲᱮᱭᱟᱜᱼᱟ, ᱟᱨᱴᱤᱯᱷᱤᱥᱤᱭᱟᱞᱤ ᱦᱩᱭ ᱫᱟᱲᱮᱭᱟᱜᱼᱟ, ᱟᱨ ᱵᱟᱝᱠᱷᱟᱱ ᱥᱮᱠᱥᱩᱣᱟᱞ ᱤᱱᱰᱟᱞᱡᱮᱱᱥ ᱛᱮ, ᱟᱨ ᱵᱟᱝᱠᱷᱟᱱ ᱫᱚ ᱨᱚᱝ ᱞᱤᱵᱷᱤᱝ ᱥᱴᱟᱭᱤᱞ ᱛᱮ, ᱨᱚᱝ ᱯᱷᱩᱰᱤᱝ ᱛᱮ, ᱟᱨ ᱵᱟᱝᱠᱷᱟᱱ ᱫᱚ ᱦᱚᱲᱢᱚ ᱨᱮᱱᱟᱜ ᱢᱟᱱᱮ ᱞᱤᱢᱤᱴ ᱠᱷᱚᱱ ᱢᱟᱱᱮ ᱟᱹᱛᱷᱟᱹᱲᱤ ᱦᱚᱲᱢᱚ ᱵᱮᱵᱷᱟᱨ ᱞᱮᱠᱷᱟᱱ ᱡᱟᱦᱟᱸ ᱨᱮᱜᱮ ᱟᱵᱚᱣᱟᱜ ᱱᱟᱨᱵᱷ ᱛᱟᱵᱚ ᱩᱭᱤᱠᱚᱜᱼᱟ, ᱱᱤᱭᱩᱨᱳ ᱥᱤᱥᱴᱮᱢ ᱰᱤᱥᱴᱟᱵᱚᱜᱼᱟ, ᱟᱨ ᱚᱱᱟ ᱥᱟᱶᱛᱮ ᱵᱚᱰᱤ ᱨᱮ ᱴᱚᱠᱥᱤᱱᱥ ᱰᱤᱯᱚᱡᱤᱴᱚᱜᱼᱟ, ᱵᱤᱥ ᱡᱤᱱᱤᱥ ᱛᱟᱵᱚ ᱡᱟᱣᱨᱟᱜᱼᱟ, ᱟᱨ ᱡᱟᱦᱟᱸ ᱮᱥᱮᱱᱥᱤᱭᱟᱞ ᱪᱤᱡᱽ, ᱡᱟᱦᱟᱸ ᱞᱟᱹᱠᱛᱤᱭᱟᱱᱟᱜ ᱡᱤᱱᱤᱥ ᱫᱚ ᱨᱟᱪᱟ ᱦᱚᱨᱛᱮ ᱞᱚᱥ ᱠᱟᱛᱮ ᱫᱟᱲᱮ ᱛᱟᱵᱚ ᱪᱟᱵᱟ ᱜᱤᱰᱤᱜᱼᱟ᱾ ᱚᱱᱟ ᱛᱮᱦᱚᱸ ᱞᱤᱵᱷᱟᱨ ᱵᱟᱭ ᱯᱷᱟᱝᱥᱚᱱ ᱴᱷᱤᱠᱟ ᱟᱨ ᱰᱚᱠᱴ ᱨᱮ ᱰᱤᱯᱚᱡᱤᱴᱚᱜᱼᱟ ᱴᱚᱠᱥᱤᱱᱥ᱾ ᱟᱨ ᱱᱚᱣᱟ ᱴᱚᱠᱥᱤᱱᱥ ᱦᱩᱭᱱᱟ ᱯᱤᱛ ᱞᱮᱠᱟᱱ ᱴᱚᱠᱥᱤᱱᱥ, ᱠᱚᱯ ᱞᱮᱠᱟᱱ ᱴᱚᱠᱥᱤᱱᱥ ᱰᱤᱯᱚᱡᱤᱴ ᱞᱮᱱᱠᱷᱟᱱ ᱟᱵᱚᱣᱟᱜ ᱰᱚᱠᱴ ᱠᱚ ᱟᱵᱚ ᱤᱱᱟᱨ ᱥᱟᱭᱤᱰ ᱣᱟᱞ ᱥᱚᱭᱮᱞ ᱠᱟᱛᱮᱫ, ᱥᱚᱭᱮᱞᱤᱝ ᱢᱟᱱᱮ ᱯᱷᱩᱞᱟᱹᱜᱼᱟ ᱟᱨ ᱤᱱᱟᱨ ᱣᱟᱞ ᱛᱟᱵᱚ ᱱᱮᱨᱚᱜᱼᱟ ᱟᱨ ᱯᱟᱭᱤᱯ ᱡᱟᱢ ᱞᱮᱱᱠᱷᱟᱱ ᱚᱱᱟ ᱛᱮᱦᱚᱸ ᱚᱵᱥᱴᱨᱟᱠᱴᱤᱵᱷ ᱡᱚᱱᱰᱤᱥ ᱦᱩᱭᱩᱜᱼᱟ᱾ ᱱᱚᱣᱟ ᱦᱩᱭᱱᱟ ᱞᱟᱥᱴ ᱨᱮ ᱡᱚᱛᱚ ᱠᱷᱚᱱ ᱤᱢᱯᱚᱨᱴᱮᱱᱴ ᱠᱟᱛᱷᱟ ᱞᱤᱧ ᱞᱟᱹᱭᱮᱫᱼᱟ᱾ ᱛᱚ ᱵᱚᱭᱦᱟ ᱠᱚ, ᱛᱮᱦᱮᱧᱟᱜ ᱪᱮᱯᱴᱟᱨ ᱨᱮ ᱢᱟ ᱞᱤᱵᱷᱟᱨ ᱨᱮᱱᱟᱜ ᱟᱹᱰᱤ ᱰᱷᱮᱨ ᱰᱤᱥᱠᱟᱥᱚᱱ ᱦᱩᱭᱱᱟ, ᱞᱤᱵᱷᱟᱨ ᱨᱮᱱᱟᱜ ᱟᱹᱰᱤ ᱯᱨᱚᱠᱟᱨ ᱵᱮᱢᱟᱨ ᱟᱡᱟᱨ ᱵᱤᱥᱚᱭ ᱛᱮᱞᱤᱧ ᱢᱮᱱ ᱠᱮᱜᱼᱟ᱾ ᱟᱨ ᱦᱩᱭ ᱫᱟᱲᱮᱭᱟᱜᱼᱟ ᱟᱹᱞᱤᱧᱟᱜ ᱨᱚᱲ ᱨᱚᱯᱚᱲ ᱨᱮ ᱚᱠᱟ ᱠᱚᱪᱚᱝ ᱵᱮᱵᱟᱹᱲᱤᱡ ᱵᱟᱝᱠᱷᱟᱱ ᱵᱷᱩᱞ ᱦᱩᱭᱱᱟ, ᱱᱚᱰᱮ ᱢᱟ ᱠᱚᱱᱴᱤᱱᱤᱭᱩᱥᱞᱤ ᱨᱚᱲ ᱯᱟᱲᱟᱜ ᱠᱟᱱᱟ ᱠᱮᱢᱮᱨᱟ ᱥᱟᱢᱱᱮ ᱨᱮ᱾ ᱡᱩᱫᱤ ᱡᱟᱦᱟᱱᱟᱜ ᱠᱚ ᱜᱟᱹᱞᱛᱤ ᱦᱩᱭ ᱠᱚᱜᱼᱟ ᱟᱨ ᱵᱟᱝᱠᱷᱟᱱ ᱵᱷᱩᱞ ᱠᱚ ᱦᱩᱭ ᱠᱚᱜᱼᱟ, ᱮᱱᱠᱷᱟᱱ ᱥᱟᱱᱟᱢ ᱠᱚᱜᱮ ᱟᱹᱞᱤᱧ ᱥᱭᱟᱢ ᱥᱚᱨᱮᱱ ᱤᱠᱟᱹ ᱞᱤᱧ ᱠᱷᱚᱡᱚᱜ ᱠᱟᱱᱟ᱾ ᱟᱨ ᱵᱤᱫᱟᱹᱭᱚᱜ ᱢᱟᱲᱟᱝ ᱨᱮ ᱡᱚᱛᱚ ᱦᱚᱲ ᱠᱚᱴᱷᱮᱱ ᱵᱤᱫᱟᱹᱭ ᱡᱚᱦᱟᱨ ᱞᱤᱧ ᱢᱮᱱᱮᱫᱼᱟ᱾ ᱢᱟ ᱛᱚᱵᱮ ᱡᱚᱦᱟᱨ ᱜᱮ᱾ ᱟᱨ ᱱᱚᱰᱮ ᱜᱮ ᱟᱹᱞᱤᱧᱟᱜ ᱯᱨᱳᱜᱨᱟᱢ ᱫᱚᱞᱤᱧ, ᱛᱮᱦᱮᱧᱟᱜ ᱮᱯᱤᱥᱳᱰ ᱫᱚ ᱢᱩᱪᱟᱹᱫ ᱮᱱᱟ᱾